ᱡᱚᱦᱟᱨ ᱥᱟᱱᱛᱟᱲ ᱴᱩᱰᱮ ᱨᱮ ᱛᱮᱦᱮᱧ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱥ ᱥᱤᱯᱟᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, ᱥᱟᱱᱛᱟᱲ ᱡᱟᱹᱛᱤ ᱠᱚ ᱟᱠᱚ ᱞᱮᱠᱟᱛᱮ ᱵᱟᱧᱪᱟᱣ ᱨᱮᱱᱟᱜ ᱠᱚ ᱪᱷᱩᱴᱟᱹᱣ ᱠᱟᱱᱟ᱾ ᱞᱟᱹᱭ ᱜᱟᱱᱚᱜᱼᱟ, ᱥᱟᱱᱛᱟᱲ ᱡᱟᱹᱛᱤ ᱨᱮᱱ ᱡᱟᱦᱟᱸ ᱟᱛᱳ ᱨᱮᱱ ᱢᱚᱬᱮ ᱢᱟᱯᱟᱡᱤ ᱠᱚ ᱛᱟᱦᱮᱱᱟ ᱥᱮ ᱢᱟᱹᱡᱷᱤ, ᱱᱟᱭᱠᱮ, ᱜᱚᱰᱮᱛ, ᱱᱩᱠᱩ ᱢᱮᱱᱟᱜ ᱠᱚ ᱛᱟᱵᱚᱱᱟ᱾ ᱱᱩᱠᱩ ᱛᱟᱦᱮᱱ ᱚᱠᱛᱚ ᱱᱤᱛ ᱫᱚ ᱦᱚᱭᱛᱳ ᱠᱟᱹᱴᱤᱡ ᱠᱟᱹᱢᱤ ᱠᱟᱹᱥᱱᱤ ᱛᱟᱞᱟᱛᱮ ᱦᱚᱸ ᱥᱟᱱᱛᱟᱲ ᱠᱚᱣᱟᱜ ᱡᱟᱦᱟᱸ ᱵᱤᱱᱛᱤ ᱵᱟᱠᱷᱮᱲ ᱥᱮ ᱛᱷᱩᱛᱤ ᱠᱟᱛᱷᱟ ᱜᱟᱞᱢᱟᱨᱟᱣ ᱠᱚ ᱱᱤᱛ ᱫᱚ ᱟᱫᱚᱜ ᱰᱟᱦᱟᱨ ᱛᱮ ᱥᱮᱱᱚᱜ ᱠᱟᱱ ᱞᱮᱠᱷᱟᱱ ᱟᱹᱭᱠᱟᱹᱣ ᱠᱮᱫᱟ ᱠᱚ ᱚᱱᱟ ᱟᱛᱳ ᱨᱮᱱ ᱢᱤᱫ, ᱡᱟᱦᱟᱸ ᱫᱚ ᱢᱮᱫᱜᱟᱪᱷᱤ, ᱯᱩᱨᱵᱚ ᱵᱚᱨᱫᱷᱚᱢᱟᱱ ᱢᱮᱫᱜᱟᱪᱷᱤ ᱟᱛᱳ ᱨᱮᱱ, ᱚᱱᱟ ᱜᱮᱠᱚ ᱩᱭᱦᱟᱹᱨ ᱠᱮᱫᱟ᱾ ᱱᱤᱛ ᱨᱮᱱ ᱦᱚᱱ ᱦᱚᱯᱚᱱ ᱠᱚ ᱮᱴᱟᱜ ᱠᱚᱣᱟᱜ ᱫᱷᱚᱨᱚᱢ ᱛᱮ ᱥᱮ ᱮᱴᱟᱜ ᱠᱚ ᱥᱟᱝᱥᱠᱨᱤᱛᱤᱠ ᱠᱟᱞᱪᱟᱨ ᱥᱮᱫ ᱠᱚ ᱡᱚᱯᱲᱟᱜ ᱠᱟᱱᱟ ᱵᱮᱥᱤ᱾ ᱞᱚᱠᱠᱷᱤ ᱯᱩᱡᱟᱹ, ᱥᱚᱨᱚᱥᱚᱛᱤ, ᱫᱩᱨᱜᱟ, ᱟᱨᱚ ᱮᱢᱟᱱ ᱮᱢᱟᱱ ᱪᱷᱟᱹᱛᱤᱠ ᱠᱚᱣᱟᱜ ᱯᱩᱡᱟᱹ ᱥᱟᱶ ᱠᱚ ᱡᱚᱯᱲᱟᱜ ᱠᱟᱱᱟ ᱠᱚ᱾ ᱟᱨ ᱥᱟᱱᱛᱟᱲ ᱠᱚᱣᱟᱜ ᱨᱟᱭᱨᱤᱛ ᱟᱹᱨᱤᱪᱟᱹᱞᱤ ᱛᱟᱦᱮᱱ ᱨᱮᱦᱚᱸ ᱚᱱᱟ ᱨᱮᱱᱟᱜ ᱠᱚᱫᱚᱨ ᱥᱮ ᱜᱩᱨᱩᱛᱛᱚ ᱫᱚ ᱟᱫᱚᱜ ᱠᱟᱱ ᱞᱮᱠᱟ ᱟᱹᱭᱠᱟᱹᱣ ᱠᱮᱫ ᱠᱷᱟᱱ ᱠᱚ, ᱱᱩᱠᱩ ᱠᱚ ᱪᱷᱩᱴᱟᱹᱣ ᱮᱱᱟ ᱠᱚ ᱢᱤᱫᱴᱮᱱ ᱥᱟᱱᱛᱟᱲ ᱠᱚᱣᱟᱜ ᱫᱷᱚᱨᱚᱢ ᱯᱩᱛᱷᱤ, ᱡᱟᱦᱟᱸ ᱫᱚ ᱡᱚᱢᱥᱤᱢ ᱵᱤᱱᱛᱤ ᱥᱮ ᱥᱟᱹᱨᱤ ᱫᱷᱚᱨᱚᱢ ᱠᱟᱛᱷᱟ ᱟᱬᱛᱤ ᱞᱟᱹᱜᱤᱫ ᱱᱚᱝᱠᱟᱱ ᱦᱚᱲ ᱵᱚᱱ ᱯᱟᱸᱡᱟ ᱡᱚᱝᱟ, ᱡᱟᱦᱟᱸ ᱫᱚ ᱥᱟᱱᱛᱟᱲ ᱠᱚᱣᱟᱜ ᱠᱟᱛᱷᱟ, ᱥᱟᱱᱟᱢ ᱠᱟᱛᱷᱟ ᱜᱮ ᱚᱞ ᱛᱚᱞ ᱢᱮᱱᱟᱜ ᱛᱟᱵᱚᱱᱟ, ᱡᱟᱦᱟᱸ ᱫᱚ ᱞᱟᱹᱭ ᱜᱟᱱᱚᱜᱼᱟ ᱱᱤᱛ ᱫᱚ ᱛᱷᱩᱛᱤ ᱠᱟᱛᱷᱟ ᱜᱮ ᱯᱩᱛᱷᱤ ᱨᱮ ᱥᱮᱴᱮᱨ ᱠᱟᱱ ᱛᱟᱵᱚᱱᱟ᱾ ᱪᱮᱫᱟᱜ ᱥᱮ ᱞᱟᱦᱟᱛᱮᱱ ᱦᱟᱯᱲᱟᱢ ᱠᱚ ᱥᱮ ᱢᱚᱬᱮ ᱢᱟᱯᱟᱡᱤ ᱥᱮ ᱵᱚᱭᱚᱥᱠᱚ ᱦᱚᱲ ᱠᱚ ᱛᱟᱦᱮᱸ ᱞᱮᱱᱠᱷᱟᱱ ᱠᱚ ᱛᱷᱩᱛᱤ ᱛᱟᱞᱟᱛᱮ ᱥᱮ ᱜᱟᱞᱢᱟᱨᱟᱣ ᱛᱟᱞᱟᱛᱮ ᱱᱤᱭᱟᱹ ᱠᱚ ᱟᱬᱛᱤ ᱪᱟᱞᱟᱜ ᱠᱟᱱ ᱛᱟᱦᱮᱸ᱾ ᱱᱤᱛ ᱫᱚ ᱠᱟᱹᱢᱤ ᱠᱟᱹᱥᱱᱤ ᱛᱟᱞᱟᱛᱮ ᱟᱵᱚ ᱥᱟᱱᱛᱟᱲ ᱠᱚᱣᱟᱜ ᱡᱟᱦᱟᱸ ᱨᱟᱭᱨᱤᱛ ᱟᱹᱨᱤᱪᱟᱹᱞᱤ ᱠᱟᱛᱷᱟ ᱠᱚ ᱠᱟᱹᱴᱤᱡ ᱪᱩᱞᱩᱝ ᱮᱛᱚᱢ ᱠᱚᱭᱚᱜ ᱠᱟᱱᱟ᱾ ᱟᱫᱚ ᱥᱟᱱᱛᱟᱲ ᱠᱚᱣᱟᱜ ᱟᱹᱨᱤᱪᱟᱹᱞᱤ ᱛᱚᱞ ᱢᱮᱱᱟᱜᱼᱟ ᱡᱚᱢᱥᱤᱢ ᱵᱤᱱᱛᱤ ᱛᱟᱞᱟᱛᱮ, ᱚᱱᱟ ᱵᱚᱱ ᱵᱤᱱᱛᱤ ᱵᱟᱠᱷᱮᱲ ᱛᱟᱞᱟᱛᱮ ᱵᱚᱱ ᱟᱵᱚᱨᱮᱱ ᱦᱚᱱ ᱦᱚᱯᱚᱱ ᱠᱚᱵᱚᱱ ᱵᱟᱰᱟᱭ ᱦᱚᱪᱚ ᱠᱚᱣᱟ᱾ ᱚᱱᱠᱟ ᱠᱚ ᱱᱮᱰᱟ ᱠᱮᱫᱟ 16 ᱚᱠᱴᱳᱵᱚᱨ ᱦᱤᱞᱳᱜ, ᱡᱟᱦᱟᱸ ᱫᱚ ᱯᱩᱨᱵᱚ ᱵᱚᱨᱫᱷᱚᱢᱟᱱ ᱢᱮᱫᱜᱟᱪᱷᱤ ᱦᱟᱭ ᱥᱠᱩᱞ ᱨᱮ᱾ ᱚᱸᱰᱮ ᱦᱩᱭ ᱥᱟᱹᱛ ᱮᱱᱟ᱾ ᱟᱹᱰᱤ ᱟᱭᱢᱟ ᱦᱚᱲ ᱠᱚ ᱥᱟᱸᱜᱮ ᱠᱚ ᱡᱟᱣᱨᱟ ᱞᱮᱱᱟ, ᱡᱟᱦᱟᱸ ᱫᱚ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱮᱫᱮᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱟᱨ ᱟᱡ ᱨᱮᱱ ᱴᱤᱢ ᱠᱚ ᱥᱮᱴᱮᱨ ᱠᱚ ᱛᱟᱦᱮᱸ ᱠᱟᱱᱟ᱾ ᱵᱤᱱᱛᱤ ᱵᱟᱠᱷᱮᱲ ᱛᱟᱞᱟᱛᱮ ᱥᱟᱱᱟᱢᱟᱜ ᱠᱚ ᱟᱬᱛᱤ ᱠᱮᱫᱟ᱾ ᱴᱷᱟᱹᱠᱩᱨ ᱴᱷᱟᱹᱠᱨᱟᱹᱱᱟᱜ ᱡᱟᱦᱟᱸ ᱵᱚᱦᱚᱜ ᱨᱮᱱᱟᱜ ᱩᱵ ᱡᱤᱭᱚᱱ ᱛᱮ ᱧᱩᱨᱩᱭᱮᱱᱟ, ᱚᱱᱟ ᱩᱵ ᱠᱷᱚᱱ ᱥᱮᱭᱟᱞᱚᱢ ᱛᱮᱭᱟᱨᱮᱱᱟ᱾ ᱱᱚᱣᱟ ᱥᱮᱭᱟᱞᱚᱢ ᱡᱚᱢ ᱞᱟᱹᱜᱤᱫ ᱴᱷᱟᱹᱠᱩᱨ ᱛᱤᱡᱩᱭ ᱵᱮᱱᱟᱣ ᱠᱮᱫ ᱠᱚᱣᱟ᱾ ᱛᱤᱡᱩ ᱡᱚᱢ ᱞᱟᱹᱜᱤᱫ ᱴᱷᱟᱹᱠᱩᱨ ᱦᱟᱹᱠᱩᱭ ᱵᱮᱱᱟᱣ ᱠᱮᱫ ᱠᱚᱣᱟ᱾ ᱱᱚᱣᱟ ᱥᱮᱭᱟᱞᱚᱢ ᱡᱚᱢ ᱞᱟᱹᱜᱤᱫ ᱨᱚᱠᱚᱡ ᱜᱚᱸᱜᱷᱟ ᱛᱮᱭᱟᱨ ᱠᱮᱫ ᱠᱚᱣᱟ᱾ ᱱᱩᱠᱩ ᱛᱤᱡᱩ ᱡᱚᱢ ᱞᱟᱹᱜᱤᱫ ᱦᱟᱹᱠᱩ ᱥᱮ ᱦᱚᱨᱚ, ᱥᱮᱭᱟᱞᱚᱢ ᱡᱚᱢ ᱠᱟᱛᱮ ᱜᱮ ᱵᱟᱧᱪᱟᱜ ᱠᱟᱴᱠᱚᱢᱮ ᱛᱮᱭᱟᱨ ᱠᱮᱫ ᱠᱚᱣᱟ᱾ ᱟᱵᱟᱨ ᱦᱟᱹᱠᱩ ᱡᱚᱢ ᱠᱟᱛᱮ ᱜᱮ ᱵᱟᱧᱪᱟᱜ ᱛᱟᱭᱟᱱᱮ ᱵᱮᱱᱟᱣ ᱠᱮᱫ ᱠᱚᱣᱟ᱾ ᱛᱟᱭᱟᱱ ᱡᱚᱢ ᱠᱟᱛᱮ ᱟᱨᱚ ᱩᱱᱠᱩ ᱢᱟᱸᱜᱟᱲᱮ ᱵᱮᱱᱟᱣ ᱠᱮᱫ ᱠᱚᱣᱟ᱾ ᱚᱱᱠᱟ ᱞᱮᱠᱟᱛᱮ ᱠᱤᱪᱩᱣᱟᱹᱭ ᱵᱮᱱᱟᱣ ᱠᱮᱫ ᱠᱚᱣᱟ᱾ ᱛᱟᱦᱞᱮ ᱫᱟᱜ ᱨᱮᱱ ᱡᱤᱵᱽ ᱢᱟᱹᱱᱢᱤ ᱯᱳᱭᱞᱳ ᱵᱮᱱᱟᱣ ᱠᱮᱫ ᱠᱚᱣᱟ᱾ ᱟᱵᱚ ᱱᱚᱣᱟ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟ ᱨᱮ ᱡᱮ ᱫᱟᱜ ᱨᱮ ᱯᱳᱭᱞᱳ ᱡᱤᱵᱽ ᱨᱮᱱᱟᱜ ᱚᱥᱛᱤᱛᱛᱚ ᱦᱩᱭ ᱞᱮᱱᱟ, ᱛᱮᱦᱮᱧ ᱵᱤᱜᱽᱜᱟᱱᱮ ᱢᱮᱱᱫᱟ ᱡᱮ জল থেকে, জলজের উদ্ভিদের মাধ্যমে প্রথম পৃথিবীতে জীবের সৃষ্টি হয়েছিল। ᱟᱵᱚ ᱦᱟᱱᱟ ᱠᱟᱛᱷᱟ ᱥᱮᱫᱟᱭ ᱡᱟᱦᱟᱸᱭ ᱞᱟᱹᱭᱫᱟ, ᱱᱤᱛᱚᱜ ᱵᱤᱜᱽᱜᱟᱱ ᱱᱚᱣᱟ ᱠᱟᱛᱷᱟ ᱞᱟᱹᱭᱫᱟ᱾ ᱛᱟᱦᱞᱮ ᱩᱱᱠᱩ ᱵᱮᱱᱟᱣ ᱱᱟᱠᱚ, ᱟᱨ ᱩᱱᱠᱩ ᱥᱮᱨᱢᱟᱯᱩᱨᱤ ᱠᱚ ᱨᱟᱠᱟᱵ ᱱᱟᱠᱚ᱾ ᱛᱟᱦᱞᱮ ᱢᱤᱫ ᱫᱤᱱ ᱱᱚᱝᱠᱟ ᱢᱚᱧᱪᱚᱯᱩᱨᱤ ᱟᱨᱚ ᱠᱷᱩᱞᱟᱹᱣ ᱦᱩᱭᱩᱜᱼᱟ, ᱢᱟᱹᱱᱢᱤ ᱛᱟᱹᱠᱤᱱ ᱢᱤᱫ ᱫᱷᱟᱨᱮ ᱠᱤᱱ ᱪᱟᱞᱟᱣ ᱮᱱᱟ, ᱚᱸᱰᱮ ᱠᱤᱱ ᱱᱟᱥᱟᱣ ᱮᱱᱟ, ᱵᱟᱭ ᱜᱟᱱ ᱞᱮᱱᱟ᱾ ᱛᱟᱦᱞᱮ ᱴᱷᱟᱹᱠᱩᱨ ᱟᱨᱚ ᱴᱷᱟᱹᱠᱨᱟᱹᱱᱟᱜ ᱦᱚᱲᱢᱚ ᱢᱟᱹᱭᱞᱟᱹ ᱛᱮ ᱵᱟᱨᱭᱟ ᱪᱮᱬᱮ ᱵᱮᱱᱟᱣ ᱠᱮᱫ ᱠᱤᱱᱟ, ᱱᱩᱠᱤᱱ ᱨᱮ ᱴᱷᱟᱹᱠᱩᱨ ᱡᱤᱣᱤᱭ ᱮᱢ ᱠᱮᱫᱟ᱾ ᱴᱷᱟᱹᱠᱩᱨ ᱚᱝ ᱛᱟᱞᱟᱛᱮ ᱦᱟᱸᱥ ᱦᱟᱸᱥᱤᱞ ᱨᱮ ᱢᱟᱹᱱᱢᱤᱭᱟᱜ ᱡᱤᱣᱤ ᱨᱚᱦᱚᱭ ᱠᱮᱫᱟ᱾ ᱦᱟᱸᱥ ᱦᱟᱸᱥᱤᱞ ᱠᱤᱱ ᱡᱤᱣᱮᱫ ᱮᱱᱟ᱾ ᱴᱷᱟᱹᱠᱩᱨ ᱢᱟ ᱫᱟᱲᱮ ᱥᱚᱵᱷᱟ ᱞᱟᱹᱜᱤᱫ, ᱡᱟᱞᱟᱯᱩᱨᱤ ᱥᱚᱵᱷᱟ ᱞᱟᱹᱜᱤᱫ, ᱥᱮᱨᱢᱟᱯᱩᱨᱤ ᱨᱮᱱᱟᱜ ᱟᱭᱟᱜ ᱡᱟᱦᱟᱸ ᱰᱟᱹᱰᱤ, ᱠᱮᱦᱟᱥᱩᱞᱤ ᱰᱟᱹᱰᱤ ᱨᱮᱠᱤᱱ ᱩᱢ ᱱᱟᱲᱠᱟᱜ ᱫᱚ, ᱚᱸᱰᱮᱱᱟᱜ ᱢᱚᱧᱪᱚᱯᱩᱨᱤ ᱨᱮ ᱯᱚᱭᱨᱟᱱᱤ ᱵᱟᱦᱟ ᱨᱚᱦᱚᱭ ᱠᱮᱫᱟᱭ᱾ ᱩᱯᱟᱹᱞ ᱯᱚᱨᱟᱭᱱᱤ ᱵᱟᱦᱟᱭ ᱥᱟᱨ ᱫᱚᱦᱚ ᱟᱠᱟᱫ ᱫᱚ ᱠᱮᱦᱟᱥᱩᱞᱤ ᱰᱟᱹᱰᱤ ᱨᱮ, ᱚᱱᱟ ᱢᱚᱧᱪᱚᱯᱩᱨᱤ ᱨᱮ ᱨᱚᱦᱚᱭ ᱠᱮᱫᱟᱭ᱾ ᱛᱟᱦᱞᱮ ᱚᱱᱟ ᱥᱟᱠᱟᱢ ᱨᱮ ᱱᱩᱠᱤᱱ ᱦᱟᱸᱥ ᱦᱟᱸᱥᱤᱞ ᱥᱚᱢᱚᱭ ᱨᱮ ᱚᱠᱛᱚ ᱦᱮᱡ ᱮᱱ ᱠᱷᱟᱱ ᱫᱚ ᱦᱟᱸᱥᱤᱞᱮ ᱵᱤᱞᱤ ᱠᱮᱫᱟ᱾ ᱱᱚᱣᱟ ᱵᱮᱞᱮ ᱦᱚᱵᱚᱨ ᱠᱮᱫᱟ᱾ ᱵᱮᱞᱮ ᱡᱚᱠᱷᱚᱱ ᱥᱤᱛᱩᱝ ᱛᱮ ᱥᱤᱧ ᱪᱟᱸᱫᱳ ᱡᱟᱦᱟᱸ ᱴᱷᱟᱹᱠᱩᱨᱟᱜ ᱪᱟᱸᱫᱳ ᱨᱩᱯ ᱨᱮ ᱢᱮᱱᱟᱭ ᱫᱚ, ᱱᱩᱭᱟᱜ ᱛᱟᱨᱟᱥ ᱛᱮ ᱡᱷᱟᱞᱠᱟᱜ ᱠᱟᱱᱛᱮ ᱱᱩᱭ ᱥᱮᱨᱢᱟᱯᱩᱨᱤ ᱠᱷᱚᱱ ᱴᱷᱟᱹᱠᱨᱟᱹᱱ ᱠᱟᱨᱟᱢ ᱫᱟᱨᱮ ᱨᱩᱯ ᱨᱮ ᱥᱤᱨᱚᱢ ᱫᱟᱨᱮ ᱦᱮᱡ ᱮᱱᱟ᱾ ᱥᱤᱨᱚᱢ ᱫᱟᱨᱮ ᱪᱤᱠᱟᱹᱛᱮ ᱦᱮᱡ ᱮᱱᱟ? ᱥᱤᱨᱚᱢ ᱠᱟᱨᱟᱢ ᱨᱮᱱᱟᱜ ᱤᱛᱟᱹ ᱢᱚᱧᱪᱚᱯᱩᱨᱤ ᱨᱮ ᱥᱤᱧ ᱥᱟᱫᱚᱢᱟᱜ ᱫᱟᱜ ᱧᱩᱭ ᱟᱬᱜᱚ ᱞᱮᱱᱟ᱾ ᱴᱷᱟᱹᱠᱩᱨ ᱨᱮᱱ ᱥᱟᱫᱚᱢ, ᱩᱱᱤ ᱥᱤᱧ ᱥᱟᱫᱚᱢᱟᱜ ᱢᱚᱪᱟ ᱨᱮ ᱥᱮᱨᱢᱟ ᱨᱮᱱᱟᱜ ᱠᱟᱨᱟᱢ ᱟᱨ ᱥᱤᱨᱚᱢᱮ ᱧᱟᱢ ᱞᱮᱫᱟ᱾ ᱚᱱᱟ ᱫᱟᱜ ᱟᱬᱜᱚ ᱠᱟᱛᱮ ᱠᱟᱨᱟᱢ ᱫᱟᱨᱮ, ᱚᱱᱟ ᱠᱟᱨᱟᱢ ᱫᱟᱨᱮ ᱩᱢᱩᱞ ᱠᱮᱫ ᱠᱤᱱᱟᱭ ᱱᱩᱠᱤᱱ ᱢᱟᱹᱱᱢᱤ᱾ ᱛᱟ ᱱᱚᱜᱼᱚᱭ ᱡᱮ ᱱᱩᱠᱤᱱ ᱦᱟᱨᱟᱭᱮᱱᱟ ᱠᱤᱱ, ᱦᱟᱨᱟ ᱠᱟᱛᱮ ᱡᱩᱢᱤᱫᱚᱜ ᱠᱟᱱ ᱠᱟᱱ ᱠᱤᱱ, ᱛᱟᱦᱞᱮ ᱟᱵᱟᱨ ᱥᱮᱨᱢᱟ ᱪᱚᱴ ᱨᱮ ᱱᱩᱠᱤᱱ ᱦᱟᱸᱜ ᱛᱟᱭᱚᱢ ᱫᱟᱨᱟᱢ ᱨᱮ ᱦᱟᱸᱥ ᱦᱟᱸᱥᱤᱞ ᱱᱩᱠᱤᱱ ᱢᱟᱹᱱᱢᱤ ᱜᱩᱜᱩ ᱠᱟᱛᱮ ᱟᱹᱠᱤᱱ ᱠᱤᱱ ᱢᱟᱸᱰᱨᱟᱜ ᱠᱟᱱᱟ ᱪᱚᱴ ᱨᱮ᱾ ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱹᱱᱢᱤ ᱡᱟᱱᱟᱢᱮᱱ, ᱚᱠᱟ ᱨᱮᱞᱤᱧ ᱫᱚᱦᱚ ᱠᱤᱱᱟ ᱱᱩᱠᱤᱱ ᱢᱟᱹᱱᱢᱤ ᱫᱚ? ᱦᱟᱭ ᱦᱟᱭ ᱡᱟᱞᱟᱯᱩᱨᱤ ᱨᱮ, ᱫᱟᱸᱥᱟᱭ ᱥᱮᱨᱮᱧ ᱮᱱ ᱛᱟᱵᱚᱱᱟ᱾ ᱛᱟᱦᱞᱮ ᱡᱟᱞᱟᱯᱩᱨᱤ ᱛᱟᱞᱟ ᱨᱮ ᱚᱠᱟ ᱨᱮᱠᱤᱱ ᱫᱚᱦᱚ ᱠᱤᱱᱟ? ᱫᱷᱟᱹᱨᱛᱤ ᱠᱤᱱ ᱠᱷᱚᱡᱽ ᱠᱟᱱᱟ, ᱫᱷᱟᱹᱨᱛᱤ ᱨᱮᱱᱟᱜ ᱩᱱᱩᱢ ᱟᱠᱟᱱᱟ᱾ ᱱᱚᱝᱠᱟᱱ ᱚᱠᱛᱚ ᱨᱮ ᱡᱚᱠᱷᱚᱱ ᱫᱮᱵᱚᱠ ᱫᱮᱵᱚ ᱴᱷᱮᱱ ᱪᱟᱞᱟᱣ ᱮᱱᱟ, ᱱᱩᱠᱩ ᱫᱮᱵ ᱢᱚᱦᱚᱞ ᱨᱮ ᱞᱤᱴᱟᱹ ᱛᱮ ᱟᱡ ᱫᱟᱹᱭᱟᱜ ᱛᱮ ᱠᱟᱹᱭᱡᱟᱹ ᱦᱩᱭᱱᱟ᱾ ᱢᱤᱫ ᱫᱤᱱ ᱚᱱᱠᱟᱜᱮ ᱴᱷᱟᱹᱠᱩᱨᱟᱜ ᱥᱟᱸᱫᱮᱥ ᱤᱫᱤ ᱠᱟᱛᱮ, ᱴᱷᱟᱹᱠᱩᱨᱟᱜ ᱯᱨᱚᱥᱟᱫ ᱤᱫᱤ ᱠᱟᱛᱮ ᱫᱮᱵᱚᱠ ᱥᱚᱦᱚᱨ ᱴᱷᱮᱱᱮ ᱪᱟᱞᱟᱣ ᱞᱮᱱᱟ᱾ ᱚᱱᱠᱟᱱ ᱚᱠᱛᱚ ᱨᱮ ᱱᱩᱠᱩ ᱚᱲᱟᱜ ᱨᱮ ᱢᱤᱫᱴᱟᱝ ᱠᱚᱞᱮ ᱵᱟᱞᱮ ᱩᱭᱩᱜᱚᱜ ᱠᱟᱱ ᱛᱟᱦᱮᱸᱫ᱾ ᱜᱤᱫᱽᱨᱟᱹ ᱪᱷᱩᱣᱟᱹ ᱛᱮ ᱵᱟᱭ ᱟᱬᱜᱚᱱ ᱠᱟᱱᱟ, ᱫᱟᱨᱮ ᱠᱷᱚᱱ ᱵᱟᱭ ᱟᱬᱜᱚ ᱫᱟᱲᱮᱭᱟᱜ ᱠᱟᱱᱟ᱾ ᱤᱱᱠᱟᱹᱱ ᱚᱠᱛᱚ ᱨᱮ ᱞᱤᱴᱟᱹ ᱮᱱ ᱠᱷᱟᱱ ᱫᱚ ᱠᱚᱞᱮ ᱵᱟᱞᱮ ᱦᱚᱴᱚᱨ ᱮᱱᱟ᱾ ᱛᱟᱦᱞᱮ ᱞᱤᱴᱟᱹ ᱚᱸᱰᱮ ᱠᱚ ᱡᱚᱢ ᱦᱚᱪᱚ ᱠᱮᱫᱮᱭᱟ, ᱞᱟᱹᱭᱟᱫ ᱠᱚᱣᱟ, ᱱᱤᱢ ᱫᱟᱜ ᱢᱟᱹᱲᱤ ᱠᱚ ᱮᱢᱟ ᱫᱮᱭᱟ᱾ ᱱᱤᱢ ᱫᱟᱜ ᱢᱟᱹᱲᱤ ᱜᱷᱮᱸᱴ ᱠᱟᱛᱮ ᱥᱮᱨᱢᱟᱯᱩᱨᱤ ᱦᱮᱡ ᱮᱱᱟ᱾ ᱩᱱᱨᱮ ᱟᱡ ᱫᱚᱭ ᱢᱮᱱ ᱠᱮᱫᱟ, "ᱮ ᱞᱤᱴᱟᱹ, ᱟᱢ ᱫᱚ ᱱᱩᱱᱟᱹᱜ ᱞᱮᱦᱲᱟ ᱜᱮᱭᱟ, ᱢᱟᱹᱱᱢᱤᱭᱟᱜ ᱪᱩᱯ ᱵᱷᱩᱜᱟᱹᱜ ᱟᱢ ᱥᱮᱨᱢᱟᱯᱩᱨᱤᱢ ᱟᱹᱜᱩ ᱠᱮᱫᱟ?" ᱩᱱᱤ ᱫᱚ ᱡᱚᱱᱚᱜ ᱩᱫᱩᱜ ᱟᱫᱮ ᱛᱟᱦᱮᱸᱫ᱾ ᱞᱟᱹᱭ ᱫᱟ, "ᱡᱷᱮᱸᱴᱟᱲ ᱢᱚᱱᱮ ᱢᱮ, ᱢᱮᱱ ᱫᱟᱹᱲ ᱢᱮ᱾" ᱚᱱᱟ ᱡᱟᱦᱟᱸ ᱱᱤᱢ ᱫᱟᱠᱟᱭ ᱟᱹᱜᱩ ᱞᱮᱫ ᱫᱚ, ᱜᱷᱮᱸᱴ ᱟᱹᱜᱩ ᱞᱮᱫ ᱫᱚ, ᱯᱚᱴᱚᱢ ᱞᱮᱫ ᱛᱟᱦᱮᱸ ᱠᱚ, ᱱᱚᱣᱟ ᱨᱮ ᱛᱚᱜᱚᱡ ᱮ ᱮᱨ ᱮᱫᱟ, ᱫᱷᱩᱲᱤ ᱮᱨ ᱮᱫᱟ᱾ ᱛᱟᱦᱞᱮ ᱞᱟᱹᱭ ᱫᱟᱭ, "ᱵᱟᱝ, ᱟᱢ ᱫᱚ ᱥᱮᱨᱢᱟᱯᱩᱨᱤ ᱨᱮ, ᱟᱫᱚ ᱜᱚᱴᱟ ᱫᱮᱵᱟᱞᱳᱠ ᱨᱮ ᱢᱮᱱᱟᱜ ᱵᱚᱱᱟ, ᱟᱢ ᱫᱚ ᱛᱟᱦᱮᱱ ᱵᱟᱭ ᱜᱟᱱᱚᱜ ᱛᱟᱢᱟ᱾ ᱵᱟᱹᱞᱤᱧ ᱜᱟᱛᱮ ᱢᱮ ᱛᱮ, ᱱᱩᱠᱩ ᱡᱟᱦᱟᱸ ᱛᱤᱱᱟᱹᱜ ᱱᱩᱠᱩ ᱪᱟᱞᱟᱣ ᱡᱚᱝ ᱢᱮ᱾" ᱮᱜᱮᱨ ᱠᱮᱫᱮᱭᱟ, ᱮᱜᱮᱨ ᱠᱮᱫᱟ, ᱞᱤᱴᱟᱹ ᱯᱟᱛᱟᱞᱯᱩᱨᱤ ᱫᱟᱹᱲ ᱠᱮᱫᱟ᱾ ᱯᱟᱛᱟᱞᱯᱩᱨᱤ ᱤᱴᱟᱹ ᱨᱟᱡᱽ, ᱪᱷᱚᱴᱚ ᱨᱟᱡᱽ, ᱢᱟᱸᱜᱟᱲ ᱨᱟᱡᱽ ᱴᱷᱮᱱ ᱱᱩᱠᱩ ᱟᱡ ᱨᱟᱡᱽ ᱞᱮᱱᱟᱭ᱾ ᱨᱟᱡᱽ ᱮᱱ ᱠᱷᱟᱱ ᱱᱚᱜᱼᱚᱭ ᱡᱚᱠᱷᱚᱱ ᱞᱤᱴᱟᱹ ᱱᱚᱣᱟ ᱥᱮᱨᱢᱟᱯᱩᱨᱤ ᱨᱮᱱᱟᱜ ᱡᱟᱦᱟᱸ ᱪᱟᱹᱣᱨᱤᱭᱟᱹ ᱢᱮᱞᱟ ᱨᱮ ᱞᱤᱴᱟᱹ ᱵᱟᱹᱱᱩᱜ ᱛᱮ ᱱᱤᱥᱩᱱ ᱮᱱ ᱠᱷᱟᱱ ᱴᱷᱟᱹᱠᱩᱨ ᱫᱚ ᱟᱡ ᱫᱚᱭ ᱦᱚᱦᱚ ᱟᱫᱮᱭᱟ ᱡᱮ, "ᱦᱮ ᱜᱟᱦᱮ, ᱞᱤᱴᱟᱹ ᱫᱚ ᱚᱠᱟᱭᱮᱱᱟ?" ᱮᱲᱮ ᱠᱟᱛᱷᱟᱭ ᱞᱟᱹᱭ ᱠᱮᱫᱟ ᱡᱮ, "ᱤᱧ ᱫᱚ ᱵᱟᱹᱧ ᱵᱟᱲᱟᱭᱟ, ᱟᱢ ᱜᱮᱢ ᱪᱤᱠᱟᱹ ᱟᱠᱟᱫᱮᱭᱟ?" ᱛᱟᱦᱞᱮ ᱴᱷᱟᱹᱠᱩᱨ ᱵᱩᱡᱽ ᱠᱮᱫᱟ ᱮᱲᱮ ᱠᱟᱛᱷᱟᱭ ᱞᱟᱹᱭ ᱮᱫᱟ, ᱨᱚᱦᱮᱫ ᱠᱮᱫᱟᱭ ᱡᱮ, "ᱫᱩ, ᱟᱢ ᱫᱚ ᱯᱟᱸᱡᱟ ᱟᱹᱜᱩᱭᱮᱢ, ᱵᱟᱠᱷᱟᱱ ᱫᱚ ᱡᱟᱱ ᱵᱟᱪᱷᱚᱱ ᱡᱟᱲᱟᱣ ᱛᱟᱢᱟ, ᱵᱷᱟᱹᱜᱤ ᱵᱟᱹᱧ ᱢᱮᱛᱟᱭᱟ᱾" ᱛᱟᱦᱞᱮ ᱡᱟᱦᱮᱨ ᱠᱩᱞᱦᱤ ᱨᱟᱜ ᱠᱮᱫᱟᱭ ᱫᱚᱢᱮ᱾ ᱞᱟᱹᱭ ᱫᱟᱭ, "ᱮ ᱴᱷᱟᱹᱠᱩᱨ, ᱮ ᱜᱚᱸᱥᱟᱭ, ᱤᱧ ᱫᱚ ᱟᱞᱚᱢ ᱟᱥᱟᱲᱤᱧᱟ, ᱤᱧ ᱫᱚ ᱠᱩᱲᱤ ᱦᱚᱯᱚᱱ ᱪᱷᱩᱸᱛ ᱵᱩᱠᱩᱫ ᱵᱟᱞᱮ ᱠᱩᱥᱤᱭᱟᱜᱼᱟ᱾ ᱚᱱᱟᱛᱮ ᱞᱤᱴᱟᱹ ᱚᱱᱟ ᱪᱷᱩᱸᱛ ᱮ ᱟᱹᱜᱩ ᱞᱮᱫ ᱛᱮ, ᱢᱟᱹᱱᱢᱤᱭᱟᱜ ᱪᱷᱩᱸᱛ ᱮ ᱟᱹᱜᱩ ᱞᱮᱫ ᱛᱮᱧ ᱨᱚᱦᱮᱫ ᱠᱟᱹᱭ ᱠᱮᱫᱟ᱾ ᱞᱤᱴᱟᱹ ᱦᱚᱸ ᱚᱠᱟ ᱥᱮᱫ ᱫᱟᱹᱲ ᱠᱮᱫᱟ, ᱤᱧ ᱯᱟᱸᱡᱟ ᱟᱹᱜᱩᱭᱟᱹᱧ, ᱵᱚᱠᱚᱧ ᱫᱷᱚᱨᱚᱢᱮ ᱜᱚᱲᱚᱣᱟᱹᱧ ᱢᱟ, ᱤᱧ ᱥᱮᱱᱚᱜ ᱟᱹᱧ᱾" ᱚᱸᱰᱮ ᱴᱷᱟᱹᱠᱩᱨ, ᱡᱟᱦᱮᱨ ᱵᱩᱰᱷᱤ ᱱᱚᱝᱠᱟ ᱡᱚᱠᱷᱚᱱ ᱨᱟᱜ ᱮᱫᱟ, ᱴᱷᱟᱹᱠᱩᱨ ᱩᱱᱤᱭᱟᱜ ᱡᱤᱣᱤ ᱫᱟᱲᱮᱭ ᱢᱮᱱ ᱠᱮᱫᱟ ᱡᱮ, "ᱡᱟᱦᱮᱨ, ᱟᱞᱚᱢ ᱨᱟᱜᱟ᱾ ᱟᱯᱮ ᱛᱤᱱᱟᱹᱜ ᱫᱤᱱ ᱠᱩᱲᱤ ᱦᱚᱯᱚᱱ ᱱᱚᱣᱟ ᱪᱷᱩᱸᱛ ᱯᱮ ᱦᱤᱨᱠᱟᱹᱜᱼᱟ, ᱚᱱᱟ ᱪᱷᱩᱸᱛ ᱛᱟᱞᱟ ᱛᱮᱜᱮ ᱤᱧᱟᱹᱜ ᱥᱤᱥᱤᱨᱡᱚᱱ ᱫᱩᱣᱟᱹᱨ ᱠᱚ ᱟᱹᱛᱤᱧᱚᱜᱼᱟ᱾ ᱟᱯᱮ ᱥᱮᱨᱢᱟ ᱴᱤ ᱨᱮ 12 ᱪᱟᱸᱫᱚ ᱦᱚᱲᱢᱚ ᱪᱷᱩᱛᱩᱜ ᱛᱟᱯᱮᱭᱟ, ᱚᱱᱟ ᱪᱷᱩᱸᱛ ᱛᱟᱞᱟ ᱛᱮᱜᱮ ᱤᱧᱟᱹᱜ ᱥᱤᱨᱡᱚᱱ ᱥᱨᱤᱥᱴᱤᱜᱼᱟ᱾" ᱛᱟᱦᱞᱮ ᱱᱚᱜᱼᱚ ᱱᱚᱣᱟ ᱢᱮᱱ ᱠᱮᱫ ᱠᱷᱟᱱᱮ, ᱢᱮᱱᱫᱟ, "ᱵᱟᱝ, ᱟᱢ ᱫᱚ ᱟᱭᱳ ᱦᱚᱲᱟᱜ ᱤᱭᱟᱹ ᱨᱮ ᱤᱭᱟᱹ ᱢᱮᱭᱟ, ᱟᱢ ᱫᱚ ᱱᱮᱢᱟᱪᱟᱨ ᱨᱮ ᱛᱟᱦᱮᱱᱟ, ᱟᱢ ᱜᱮ ᱴᱷᱟᱹᱠᱨᱟᱹᱱ ᱟᱭᱳᱣᱟᱜ, ᱟᱢ ᱟᱭᱳᱣᱟᱜ ᱱᱮᱢᱟᱪᱟᱨ ᱮᱢ ᱯᱟᱞᱟᱣᱟ, ᱛᱟᱦᱞᱮ ᱫᱩ ᱟᱢ ᱫᱚ ᱯᱟᱸᱡᱟ ᱟᱹᱜᱩᱭᱟ᱾" ᱛᱚ ᱱᱩᱭ ᱡᱚᱠᱷᱚᱱ ᱯᱟᱸᱡᱟᱭ ᱪᱟᱞᱟᱣ ᱮᱱᱟ, ᱵᱚᱠᱚᱛ ᱛᱮ ᱥᱟᱰᱮ ᱠᱟᱛᱮ ᱚᱸᱰᱮ ᱱᱩᱠᱩ ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱱᱩᱠᱩ ᱢᱮᱛᱟᱫ ᱠᱚᱣᱟᱭ ᱧᱤᱫᱟᱹ ᱡᱮ ᱱᱩᱠᱩ ᱥᱟᱛ ᱠᱟᱯᱟᱴ ᱵᱷᱤᱛᱨᱤ ᱨᱮ ᱥᱤᱧ ᱮᱱᱟᱭ, ᱞᱟᱹᱭᱫᱟᱭ, ᱱᱩᱠᱤᱱ ᱵᱟᱨᱭᱟ ᱦᱚᱲ ᱠᱤᱱ ᱦᱤᱡᱩᱜ ᱠᱟᱱᱟ, ᱱᱩᱠᱤᱱ ᱟᱞᱚᱯᱮ ᱧᱮᱯᱮᱞ ᱦᱚᱪᱚ ᱠᱤᱱᱟ᱾ ᱩᱱᱤ ᱢᱟ ᱵᱩᱡᱽ ᱛᱤᱭᱳᱜ ᱟᱠᱟᱫ᱾ ᱛᱟᱦᱚᱞᱮ ᱠᱷᱟᱱ ᱱᱩᱠᱩ ᱵᱟᱠᱚ ᱧᱮᱯᱮᱞᱚᱜ ᱠᱟᱱ ᱠᱷᱟᱱ ᱩᱱᱤ ᱫᱚ ᱦᱚᱲᱢᱚ ᱨᱮᱱᱟᱜ ᱥᱚᱱᱟ ᱫᱟᱱᱟ ᱤᱫᱤ ᱞᱮᱫᱟᱭ, ᱮᱢᱟ ᱠᱚ ᱠᱟᱱᱟᱭ᱾ ᱵᱳᱣᱟᱲ ᱨᱟᱡᱽ ᱮ ᱪᱟᱹᱣᱠᱤ ᱠᱟᱱᱟ, ᱵᱟᱭ ᱵᱚᱞᱚ ᱦᱚᱪᱚᱣᱟᱜ ᱠᱟᱱᱟ, ᱵᱚᱞᱮ ᱵᱟᱝ ᱵᱚᱞᱚ ᱨᱮᱱᱟᱜ ᱦᱩᱠᱩᱢ ᱵᱟᱹᱱᱩᱜᱼᱟ᱾ ᱛᱟᱦᱚᱞᱮ ᱩᱱᱤ ᱱᱚᱰᱮ ᱠᱷᱚᱱᱟᱜ ᱞᱤᱴᱟᱹᱭ ᱨᱟᱜ ᱮᱫᱟ, ᱡᱷᱟᱨᱯᱩᱨᱤ ᱨᱟᱜ ᱮᱫᱟ᱾ ᱟᱵᱚᱣᱟᱜ ᱱᱚᱣᱟ ᱵᱟᱦᱟ ᱥᱮᱨᱮᱧ ᱨᱮ ᱱᱚᱣᱟ ᱠᱟᱛᱷᱟ ᱢᱮᱱᱟᱜᱼᱟ᱾ ᱟᱨᱦᱚᱸ ᱱᱤᱭᱟᱹ ᱡᱟᱦᱟᱸ ᱵᱤᱱᱛᱤ ᱵᱟᱠᱷᱮᱬ ᱪᱟᱪᱞᱟᱣ ᱞᱟᱹᱜᱤᱫ ᱠᱚ ᱩᱭᱦᱟᱹᱨ ᱵᱷᱟᱵᱽᱱᱟ ᱞᱮᱫᱟ, ᱩᱱᱠᱩ ᱴᱷᱮᱱ ᱢᱤᱫ ᱵᱟᱨ ᱠᱩᱠᱞᱤ ᱛᱟᱦᱮᱸ ᱠᱟᱱᱟ᱾ ᱚᱱᱟ ᱟᱛᱳ ᱨᱮᱱ ᱡᱟᱦᱟᱸᱭ ᱜᱩᱱᱤ ᱜᱩᱨᱤᱵ ᱠᱚ ᱢᱤᱫ ᱵᱟᱨ ᱛᱟᱦᱮᱸ ᱠᱟᱱᱟ ᱠᱚ, ᱩᱱᱠᱩ ᱠᱚ ᱠᱩᱠᱞᱤ ᱛᱟᱦᱮᱸ ᱠᱟᱱᱟ, ᱱᱤᱭᱟᱹ ᱫᱷᱚᱨᱚᱢ ᱵᱟᱭᱥᱤ, ᱥᱟᱹᱨᱤ ᱫᱷᱚᱨᱚᱢ ᱵᱟᱭᱥᱤ ᱛᱤᱱᱟᱹᱜ ᱞᱟᱹᱠᱛᱤ ᱛᱟᱦᱮᱸ ᱠᱟᱱᱟ, ᱠᱚᱨᱟᱣ ᱨᱮᱱᱟᱜ ᱪᱮᱫ ᱞᱟᱹᱠᱛᱤ ᱦᱮᱡ ᱠᱟᱱ ᱛᱮ ᱱᱤᱛ ᱫᱚ ᱟᱛᱳ ᱟᱛᱳ ᱱᱚᱝᱠᱟ ᱯᱮ ᱥᱟᱹᱨᱤ ᱫᱷᱚᱨᱚᱢ ᱵᱟᱭᱥᱤ ᱯᱮ ᱠᱚᱨᱟᱣ ᱮᱫᱟ? ᱪᱚᱞᱚ ᱱᱤᱛ ᱚᱱᱟ ᱟᱛᱳ ᱨᱤᱱᱤᱡ ᱢᱤᱫ ᱢᱟᱨᱟᱝ ᱜᱚᱢᱠᱮ ᱪᱮᱫ ᱮ ᱢᱮᱱᱫᱟ ᱟᱸᱡᱚᱢ ᱟᱵᱚᱱ᱾ ᱫᱚᱦᱚ ᱦᱩᱭ ᱠᱟᱱᱟ᱾ ᱱᱚᱣᱟ ᱫᱚ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ, ᱵᱚᱨᱫᱷᱚᱢᱟᱱ ᱠᱟᱞᱱᱟ ᱡᱳᱱ ᱠᱚᱢᱤᱴᱤ ᱯᱟᱦᱴᱟ ᱠᱷᱚᱱ᱾ ᱟᱫᱚ ᱟᱞᱮ ᱥᱚᱝᱜᱚᱴᱷᱚᱱ ᱨᱮᱱᱟᱜ ᱮᱴᱟᱜ ᱮᱴᱟᱜ ᱡᱟᱦᱟᱸ ᱥᱟᱱᱛᱟᱲᱟᱜ ᱵᱤᱨᱩᱫᱽᱫᱷᱮ ᱵᱚᱧᱪᱚᱱᱟ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱵᱷᱤᱴᱟᱹ ᱢᱟᱹᱴᱤ ᱠᱚ ᱨᱮᱡᱮᱫ ᱠᱚᱣᱟ, ᱚᱱᱟ ᱠᱟᱹᱢᱤ ᱨᱮ ᱡᱮᱢᱚᱱ ᱦᱩᱭᱩᱜ ᱠᱟᱱᱟ ᱟᱞᱮ ᱞᱮ ᱟᱠᱚᱣᱟᱜ ᱜᱚᱲᱚ ᱨᱮᱞᱮ ᱛᱟᱦᱮᱱ ᱠᱟᱱᱟ, ᱵᱟ ᱟᱞᱮᱭᱟᱜ ᱯᱨᱚᱫᱷᱟᱱ ᱵᱟᱨᱛᱟ ᱫᱚ ᱦᱩᱭᱩᱜ ᱠᱟᱱᱟ ᱦᱚᱲᱟᱜ ᱯᱟᱥ ᱨᱮ ᱛᱟᱦᱮᱸ ᱠᱟᱛᱮ ᱟᱵᱚ ᱦᱚᱲ ᱵᱚᱱ ᱡᱩᱢᱤᱫ ᱠᱚᱣᱟ, ᱱᱚᱣᱟ ᱜᱮ ᱟᱥᱚᱞ ᱩᱫᱽᱫᱮᱥᱥᱚ ᱫᱚ ᱛᱟᱞᱮ᱾ ᱛᱚ ᱦᱚᱲ ᱡᱩᱢᱤᱫ ᱨᱮᱱᱟᱜ ᱠᱟᱹᱢᱤ ᱦᱚᱨᱟ ᱡᱮᱢᱚᱱ ᱪᱟᱞᱟᱜ ᱠᱟᱱ ᱛᱟᱞᱮᱭᱟ ᱥᱚᱝᱜᱚᱴᱷᱚᱱ ᱛᱟᱞᱟᱛᱮ, ᱛᱮᱢᱱᱤ ᱦᱩᱫᱤᱥ ᱞᱮ ᱧᱟᱢ ᱠᱮᱫᱟ ᱡᱮ ᱦᱩᱭᱩᱜ ᱠᱟᱱᱟ ᱫᱷᱚᱨᱢᱚ ᱛᱟᱞᱟ ᱛᱮᱦᱚᱸ ᱡᱟᱹᱱᱤᱡ ᱪᱚᱝ ᱟᱵᱚ ᱵᱚᱱ ᱪᱷᱤᱛᱤ ᱵᱤᱛᱤᱜ ᱠᱟᱱᱟ᱾ ᱪᱮᱫᱟᱜ ᱥᱮ ᱱᱤᱛᱚᱜ ᱵᱚᱱ ᱧᱮᱞᱮᱜᱼᱟ ᱟᱵᱚᱨᱮᱱ ᱠᱟᱹᱴᱤᱡ ᱠᱟᱹᱴᱤᱡ ᱦᱟᱨᱟ ᱛᱚᱨᱟ ᱵᱟᱹᱵᱩ ᱜᱤᱫᱽᱨᱟᱹ ᱠᱚ, ᱱᱩᱠᱩ ᱦᱩᱭᱩᱜ ᱠᱟᱱᱟ ᱮᱴᱟᱜ ᱮᱴᱟᱜ ᱫᱷᱚᱨᱚᱢ ᱠᱚᱨᱮ ᱜᱮᱠᱚ ᱨᱟᱹᱥᱠᱟᱹ ᱵᱟᱲᱟᱭ ᱫᱟᱠᱚ, ᱟᱵᱚᱱᱟᱜ ᱫᱷᱚᱨᱚᱢ ᱠᱚᱫᱚ ᱦᱩᱭᱩᱜ ᱠᱟᱱᱟ ᱠᱚ ᱪᱮᱫ ᱦᱚᱸ ᱵᱟᱠᱚ ᱵᱩᱡᱟᱜ ᱠᱟᱱᱟ᱾ ᱟᱫᱚ ᱱᱤᱭᱟᱹ ᱠᱷᱟᱹᱛᱤᱨ ᱛᱮ ᱟᱞᱮ ᱠᱟᱹᱴᱤᱡ ᱞᱮ ᱫᱤᱥᱟᱹ ᱦᱩᱫᱤᱥ ᱦᱮᱡ ᱮᱱ ᱛᱟᱞᱮᱭᱟ ᱡᱮ ᱡᱟᱹᱱᱤᱡ ᱪᱚᱝ ᱱᱩᱠᱩ ᱦᱟᱨᱟ ᱛᱚᱨᱟ ᱱᱤᱛᱚᱜ ᱨᱮᱱ ᱡᱩᱣᱟᱹᱱ ᱠᱚᱲᱟ ᱠᱩᱲᱤ ᱜᱤᱫᱽᱨᱟᱹ ᱠᱚᱫᱚ, ᱱᱩᱠᱩ ᱜᱤᱫᱽᱨᱟᱹ ᱠᱚᱫᱚ ᱦᱟᱯᱮᱱ ᱫᱤᱱ ᱨᱮ ᱡᱟᱹᱱᱤᱡ ᱪᱚᱝ ᱠᱚ ᱟᱫ ᱪᱟᱵᱟᱜᱼᱟ᱾ ᱟᱵᱚ ᱥᱟᱱᱛᱟᱲ ᱡᱟᱹᱛᱤ ᱟᱫ ᱪᱟᱵᱟᱜ ᱟᱵᱚᱱ, ᱫᱷᱚᱨᱚᱢ ᱡᱩᱫᱤ ᱦᱩᱭᱩᱜ ᱠᱟᱱᱟ ᱵᱟᱝᱵᱚᱱ ᱜᱚᱴᱟ ᱫᱟᱲᱮᱭᱟᱜᱼᱟ ᱥᱮ ᱵᱟᱝᱵᱚᱱ ᱢᱟᱱᱟᱣ ᱫᱟᱲᱮᱭᱟᱜᱼᱟ, ᱜᱤᱫᱽᱨᱟᱹ ᱠᱚ ᱵᱟᱵᱚᱱ ᱪᱮᱫ ᱫᱟᱲᱮᱭᱟᱠᱚᱣᱟ, ᱛᱟᱦᱚᱞᱮ ᱡᱟᱹᱱᱤᱡ ᱪᱚᱝ ᱦᱩᱭᱩᱜ ᱠᱟᱱᱟ ᱵᱷᱚᱵᱤᱥᱥᱚᱛ ᱨᱮ ᱟᱵᱚᱣᱟᱜ ᱱᱚᱣᱟ ᱥᱟᱱᱛᱟᱲ ᱫᱷᱚᱨᱚᱢ ᱡᱟᱦᱟᱸ ᱟᱹᱫᱤ ᱫᱷᱚᱨᱚᱢ ᱥᱟᱹᱨᱤ ᱫᱷᱚᱨᱚᱢ ᱵᱚᱱ ᱞᱟᱹᱭᱟᱜ ᱠᱟᱱᱟ, ᱱᱚᱣᱟ ᱫᱚ ᱵᱟᱧᱪᱟᱣ ᱵᱟᱵᱚᱱ ᱫᱟᱲᱮᱭᱟᱜᱼᱟ᱾ ᱚᱱᱟ ᱫᱤᱥ ᱦᱩᱫᱤᱥ ᱠᱷᱚᱱ ᱜᱮ ᱛᱮᱦᱮᱧ ᱨᱮᱱᱟᱜ ᱱᱚᱝᱠᱟᱱ ᱠᱟᱹᱢᱤ ᱦᱚᱨᱟ ᱫᱚᱞᱮ ᱥᱟᱯᱲᱟᱣ ᱟᱠᱟᱫᱟ᱾ ᱥᱮᱴᱮᱨ ᱟᱠᱟᱱᱟᱞᱮ ᱱᱚᱣᱟ ᱠᱟᱠᱩᱲᱤᱭᱟ ᱯᱚᱧᱪᱟᱭᱮᱛ ᱨᱮᱱ ᱡᱮ ᱠᱚᱴᱤ ᱟᱹᱛᱩ ᱢᱮᱱᱟᱜᱼᱟ, ᱯᱨᱟᱭ 17ᱴᱤ ᱜᱟᱱ ᱟᱹᱛᱩ ᱢᱮᱱᱟᱜᱼᱟ, ᱚᱱᱟ ᱥᱟᱶᱛᱮ ᱟᱨᱦᱚᱸ ᱚᱱᱱᱟᱱᱱᱚ ᱯᱨᱚᱛᱤᱵᱮᱥᱤ ᱡᱟᱦᱟᱸ ᱯᱚᱧᱪᱟᱭᱮᱛ ᱠᱚ ᱢᱮᱱᱟᱜᱼᱟ, ᱚᱱᱟ ᱥᱟᱶᱛᱮ ᱮᱴᱟᱜ ᱛᱷᱟᱱᱟ ᱨᱮᱱ ᱦᱚᱸ ᱱᱚᱰᱮ ᱥᱮᱞᱮᱫ ᱦᱮᱡ ᱠᱟᱱᱟ ᱠᱚ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ, ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ ᱧᱩᱛᱩᱢ ᱫᱚ ᱥᱚᱢᱟᱭ ᱠᱤᱥᱠᱩ᱾ ᱥᱚᱢᱟᱭ ᱠᱤᱥᱠᱩ ᱜᱮ ᱢᱮᱱ ᱦᱩᱭᱩᱜ ᱠᱟᱱᱟ ᱫᱷᱚᱨᱚᱢ ᱠᱟᱛᱷᱟ ᱟᱨᱛᱤ ᱞᱟᱹᱜᱤᱫ ᱫᱚᱞᱮ ᱟᱹᱜᱩ ᱟᱠᱟᱫᱮᱭᱟ᱾ ᱱᱩᱠᱩ ᱢᱤᱫᱴᱮᱱ ᱠᱟᱛᱷᱟ ᱜᱮ ᱞᱟᱹᱭ ᱡᱮ ᱦᱩᱭᱩᱜ ᱠᱟᱱᱟ, ᱟᱵᱚ ᱵᱤᱵᱷᱤᱱᱱᱚ ᱨᱚᱠᱚᱢ ᱥᱚᱝᱜᱚᱴᱷᱚᱱ ᱛᱟᱞᱟ ᱛᱮᱵᱚᱱ ᱦᱟᱹᱴᱤᱧ ᱠᱟᱱ ᱨᱮᱦᱚᱸ, ᱟᱵᱚᱣᱟᱜ ᱠᱟᱹᱢᱤ ᱡᱩᱫᱤ ᱦᱩᱭᱩᱜ ᱠᱟᱱᱟ, ᱞᱚᱠᱠᱷᱚ ᱡᱩᱫᱤ ᱢᱤᱫ ᱜᱮ ᱛᱟᱦᱮᱱ ᱛᱟᱵᱚᱱ ᱠᱷᱟᱡ, ᱡᱚᱛᱚ ᱜᱮ ᱥᱟᱶᱛᱟ ᱱᱤᱭᱮ ᱜᱮᱵᱚᱱ ᱠᱟᱹᱢᱤᱭᱮᱫ ᱠᱷᱟᱱ, ᱛᱟᱦᱚᱞᱮ ᱠᱷᱟᱱ ᱟᱵᱚ ᱱᱚᱣᱟ ᱥᱚᱝᱜᱚᱴᱷᱚᱱ ᱛᱟᱞᱟᱨᱮ ᱢᱚᱛᱟᱫᱚᱨᱥᱚ ᱵᱤᱵᱷᱤᱱᱱᱚ ᱨᱚᱠᱚᱢ ᱛᱟᱦᱮᱸ ᱨᱮᱦᱚᱸ, ᱚᱱᱛᱚᱛᱚ ᱱᱚᱣᱟ ᱥᱚᱝᱜᱚᱴᱷᱚᱱ ᱥᱚᱝᱜᱚᱴᱷᱚᱱ ᱛᱮ ᱡᱩᱫᱤ ᱦᱩᱭᱩᱜ ᱠᱟᱱᱟ ᱵᱟᱵᱚᱱ ᱢᱤᱞᱚᱜ ᱫᱟᱲᱮᱜ ᱠᱟᱱ ᱠᱷᱟᱡ ᱦᱚᱸ, ᱛᱟᱦᱚᱞᱮ ᱚᱱᱛᱚᱛᱚ ᱫᱷᱚᱨᱚᱢ ᱤᱫᱤ ᱠᱟᱛᱮᱫ ᱫᱚ ᱫᱷᱚᱨᱚᱢ ᱡᱟᱭᱜᱟ ᱨᱮᱫᱚ ᱵᱚᱱ ᱢᱤᱫᱚᱜ ᱢᱟ, ᱱᱚᱣᱟ ᱜᱮ ᱢᱮᱥᱮᱡᱽ ᱫᱚ᱾ ᱤᱧᱟᱹᱜ ᱧᱩᱛᱩᱢ ᱫᱚ ᱫᱤᱞᱤᱯ ᱦᱟᱸᱥᱫᱟ, ᱠᱟᱞᱱᱟ ᱡᱳᱱ ᱠᱚᱢᱤᱴᱤ ᱥᱩᱛᱨᱮᱛ᱾ ᱫᱤᱥᱚᱢ ᱟᱹᱫᱤᱵᱟᱹᱥᱤ ᱜᱟᱶᱛᱟ ᱨᱮᱱ ᱢᱟᱨᱟᱝ ᱠᱟᱹᱢᱤᱭᱟᱹ ᱠᱟᱱᱟᱢ᱾ ᱛᱮᱦᱮᱧ ᱱᱤᱭᱟᱹ ᱥᱟᱹᱨᱤ ᱫᱷᱚᱨᱚᱢ ᱵᱟᱭᱥᱤ ᱤᱫᱤ ᱠᱟᱛᱮ ᱢᱤᱫ ᱵᱟᱨ ᱠᱟᱛᱷᱟ ᱢᱮᱱ ᱛᱟᱵᱚᱱ ᱢᱮ᱾ ᱥᱟᱹᱨᱤ ᱫᱷᱚᱨᱚᱢ ᱵᱟᱭᱥᱤ ᱤᱫᱤ ᱠᱟᱛᱮ ᱛᱮᱦᱮᱧ ᱦᱩᱭᱩᱜ ᱠᱟᱱᱟ ᱟᱵᱚᱣᱟᱜ ᱱᱤᱭᱟᱹ ᱫᱷᱚᱨᱚᱢ ᱡᱟᱦᱟᱸ ᱠᱟᱹᱢᱤ ᱦᱚᱨᱟ ᱠᱚ, ᱛᱮᱦᱮᱧ ᱢᱤᱫ ᱢᱤᱫ ᱛᱮ ᱟᱵᱚᱨᱮᱱ ᱥᱟᱱᱛᱟᱲ ᱡᱟᱦᱟᱸᱭ ᱦᱩᱭᱩᱜ ᱠᱟᱱᱟ ᱥᱟᱹᱨᱤ ᱫᱷᱚᱨᱚᱢ ᱨᱮᱱ ᱦᱚᱲ, ᱩᱱᱠᱩ ᱮᱴᱟᱜ ᱡᱟᱹᱛᱤ ᱨᱮᱱ ᱡᱟᱦᱟᱸᱭ ᱦᱩᱭᱩᱜ ᱠᱟᱱᱟ ᱵᱚᱸᱜᱟ ᱦᱮᱱᱟᱜ ᱠᱚᱣᱟ ᱥᱮ ᱫᱷᱚᱨᱚᱢ ᱠᱟᱹᱢᱤ ᱦᱮᱱᱟᱜᱼᱟ, ᱚᱱᱟ ᱨᱮᱜᱮ ᱠᱚ ᱢᱚᱰᱟᱜ ᱠᱟᱱ ᱛᱟᱵᱚᱱᱟ᱾ ᱛᱮᱦᱮᱧ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱞᱮ ᱞᱮ ᱢᱚᱱᱮ ᱠᱟᱫᱟ ᱡᱮ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱨᱮ ᱦᱚᱲ ᱟᱵᱚ ᱢᱟᱱᱮ ᱪᱮᱛᱚᱱᱟ ᱥᱚᱢᱨᱤᱫᱽᱫᱷᱚ ᱦᱩᱭᱩᱜ ᱛᱟᱵᱚᱱᱟ, ᱩᱱᱠᱩ ᱦᱩᱭᱩᱜ ᱠᱟᱱᱟ ᱳᱭᱠᱠᱚᱵᱚᱫᱽᱫᱷᱚ ᱦᱩᱭᱩᱜ ᱛᱟᱵᱚᱱᱟ, ᱡᱟᱛᱮ ᱮᱴᱟᱜ ᱫᱷᱚᱨᱚᱢ ᱨᱮ ᱟᱞᱚ ᱠᱚ ᱪᱟᱞᱟᱜ ᱢᱟ᱾ ᱱᱤᱭᱟᱹ ᱜᱮ ᱩᱫᱽᱫᱮᱥᱥᱚ᱾ ᱛᱮᱦᱮᱧᱟᱜ ᱵᱤᱱᱛᱤ ᱵᱟᱠᱷᱮᱬ ᱡᱟᱦᱟᱸᱭ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ᱾ ᱪᱮᱫ ᱢᱤᱫ ᱵᱟᱨ ᱠᱩᱠᱞᱤ ᱛᱟᱦᱮᱸ ᱠᱟᱱᱟ, ᱪᱚᱞᱚ ᱚᱱᱟ ᱤᱫᱤ ᱠᱟᱛᱮ ᱪᱮᱫ ᱮ ᱢᱮᱱᱫᱟ ᱚᱱᱟ ᱫᱚᱵᱚᱱ ᱱᱤᱛ ᱫᱚᱵᱚᱱ ᱟᱸᱡᱚᱢᱟ᱾ ᱟᱵᱚ ᱟᱹᱫᱤᱵᱟᱹᱥᱤ ᱫᱤᱥᱚᱢ ᱥᱩᱥᱟᱹᱨ ᱜᱟᱶᱛᱟ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ, ᱱᱩᱠᱩ ᱛᱚᱨᱚᱯ ᱠᱷᱚᱱᱟᱜ ᱱᱚᱣᱟ ᱠᱚ ᱥᱟᱹᱦᱤ ᱡᱩᱦᱤ ᱠᱟᱫᱟ᱾ ᱱᱚᱣᱟ ᱨᱮᱱᱟᱜ ᱩᱱᱢᱟᱫᱚᱱᱟ, ᱨᱟᱹᱥᱠᱟᱹ ᱥᱮ ᱫᱷᱚᱨᱚᱢ ᱵᱟᱲᱟᱭ ᱛᱮ ᱱᱩᱠᱩᱣᱟᱜ ᱛᱮᱛᱟᱝ, ᱚᱱᱟ ᱤᱧ ᱢᱮᱫ ᱛᱤᱧ ᱧᱮᱞ ᱮᱫᱟ᱾ ᱵᱤᱥᱮᱥ ᱠᱟᱛᱮ ᱱᱚᱣᱟ ᱨᱮᱱᱟᱜ ᱡᱟᱦᱟᱸ ᱞᱚᱠᱠᱷᱚᱱ ᱦᱩᱭᱩᱜ ᱠᱟᱱᱟ ᱡᱮ ᱱᱩᱠᱩ ᱟᱭᱳ ᱦᱚᱲ ᱠᱚ ᱥᱟᱸᱜᱮ ᱥᱟᱸᱜᱮ ᱠᱚ ᱱᱚᱣᱟ ᱨᱮᱠᱚ ᱯᱟᱨᱴᱤᱥᱤᱯᱮᱴ ᱠᱟᱛᱮ ᱠᱚ ᱥᱮᱴᱮᱨ ᱠᱟᱱᱟ ᱠᱚ᱾ ᱟᱵᱚ ᱦᱚᱲ ᱦᱚᱯᱚᱱ ᱡᱮ ᱥᱟᱹᱨᱤ ᱫᱷᱚᱨᱚᱢ ᱨᱮᱱ ᱠᱟᱱᱟ ᱵᱚᱱ, ᱥᱟᱹᱨᱤ ᱫᱷᱚᱨᱚᱢ ᱨᱮᱱᱟᱜ ᱡᱟᱦᱟᱸ ᱨᱟᱸᱫᱟ ᱛᱮ ᱟᱵᱚ ᱦᱚᱲ ᱩᱱᱫᱤᱱ ᱦᱟᱸᱜ ᱵᱚᱱ ᱟᱫ ᱟᱠᱟᱱᱟ, ᱦᱟᱹᱱᱤ ᱱᱟᱹᱭᱟᱜ ᱴᱷᱮᱱ ᱵᱚᱱ ᱥᱮᱱᱚᱜ ᱠᱟᱱᱟ᱾ ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱥᱤᱥᱴᱮᱢ ᱛᱟᱞᱟᱨᱮ ᱱᱚᱜᱼᱚᱭ ᱡᱮ ᱢᱮᱱᱟᱜ ᱫᱚ, ᱥᱮ ᱡᱟᱦᱟᱸ ᱢᱟᱹᱡᱷᱤ ᱥᱤᱥᱴᱮᱢ ᱢᱮᱱᱟᱜ ᱫᱚ, ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱟᱵᱚᱣᱟᱜ ᱵᱤᱦᱟᱹ ᱵᱟᱯᱞᱟ, ᱜᱩᱡᱩᱜ ᱜᱩᱨᱩᱜ ᱥᱮ ᱛᱮᱞᱦᱟᱱ ᱵᱷᱟᱸᱰᱟᱱ ᱥᱮ ᱞᱚᱠᱛᱟ ᱪᱷᱟᱹᱴᱭᱟᱹᱨ ᱡᱟᱦᱟᱸ ᱢᱮᱱᱟᱜ ᱫᱚ, ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱱᱚᱣᱟ ᱠᱟᱛᱷᱟ ᱛᱮᱦᱮᱧ ᱦᱟᱱᱛᱮ ᱱᱟᱛᱮ ᱟᱸᱫᱷᱟ ᱛᱮ ᱢᱟᱸᱫᱷᱟ ᱛᱮ ᱮᱲᱟᱜ ᱠᱟᱱ ᱠᱷᱟᱹᱛᱤᱨ ᱛᱮ ᱱᱚᱰᱮ ᱱᱩᱠᱩ ᱴᱷᱮᱱ ᱡᱟᱦᱟᱸ ᱥᱟᱹᱨᱤ ᱫᱷᱚᱨᱚᱢ ᱨᱮᱱᱟᱜ ᱡᱟᱦᱟᱸ ᱢᱮᱥᱮᱡᱽ ᱦᱩᱭᱱᱟ, ᱡᱮ ᱟᱵᱚᱨᱮᱱ ᱵᱚᱸᱜᱟ ᱵᱩᱨᱩ ᱫᱚ ᱚᱠᱟ ᱞᱮᱠᱟ ᱛᱮᱠᱚ ᱟᱹᱛᱤᱧᱟ, ᱟᱵᱚ ᱡᱚᱢᱥᱤᱢ ᱵᱤᱱᱛᱤ ᱨᱮᱱᱟᱜ ᱢᱩᱞ ᱠᱟᱛᱷᱟ ᱪᱮᱫ ᱮ ᱞᱟᱹᱭᱮᱫ ᱛᱟᱵᱚᱱᱟ, ᱵᱟᱥᱛᱚᱵ ᱠᱷᱮᱛᱨᱮ ᱨᱮ ᱯᱨᱮᱠᱴᱤᱠᱮᱞ ᱨᱮ ᱡᱟᱦᱟᱸᱭ ᱢᱟᱹᱡᱷᱤ ᱵᱟᱵᱟ ᱢᱮᱱᱟᱭ ᱫᱚ, ᱱᱩᱭ ᱫᱚ ᱴᱷᱟᱹᱠᱩᱨᱟᱜ ᱯᱟᱛᱟ ᱠᱟᱱᱟ᱾ ᱱᱚᱰᱮ ᱡᱟᱦᱟᱸᱭ ᱜᱚᱰᱮᱛ ᱢᱮᱱᱟᱭ ᱫᱚ, ᱱᱚᱣᱟ ᱫᱚ ᱞᱤᱴᱟᱹᱣᱟᱜ ᱯᱟᱛᱟ ᱠᱟᱱᱟ, ᱢᱟᱨᱟᱝ ᱵᱩᱨᱩᱣᱟᱜ ᱯᱟᱛᱟ ᱠᱟᱱᱟ᱾ ᱛᱟᱦᱚᱞᱮ ᱱᱚᱣᱟ ᱨᱮ ᱟᱨᱦᱚᱸ ᱡᱟᱦᱟᱸᱭ ᱠᱚ ᱢᱮᱱᱟᱜ ᱠᱚᱫᱚ, ᱱᱩᱠᱩ ᱥᱟᱱᱟᱢ ᱵᱚᱸᱜᱟ ᱯᱟᱛᱟ, ᱢᱚᱬᱮ ᱠᱚᱣᱟᱜ ᱯᱟᱛᱟ ᱟᱵᱚ ᱛᱟᱞᱟᱨᱮ ᱪᱟᱞ ᱟᱠᱟᱱᱟ᱾ ᱟᱵᱚ ᱦᱚᱲ ᱨᱮᱱᱟᱜ ᱰᱷᱮᱨ ᱠᱟᱛᱮ ᱦᱚᱲ ᱠᱚ ᱵᱟᱲᱟᱭ ᱞᱟᱹᱜᱤᱫᱚᱜ ᱠᱟᱱᱟ ᱡᱮ ᱟᱵᱚᱣᱟᱜ ᱵᱚᱸᱜᱟ ᱵᱩᱨᱩ ᱚᱠᱟ ᱦᱤᱸᱥ ᱨᱮ ᱦᱩᱭᱩᱜᱼᱟ᱾ ᱟᱵᱚᱣᱟᱜ ᱵᱚᱸᱜᱟ ᱵᱩᱨᱩ ᱵᱟᱨ ᱦᱤᱸᱥ ᱨᱮ ᱦᱩᱭᱩᱜᱼᱟ᱾ ᱟᱵᱚᱣᱟᱜ ᱯᱳᱭᱞᱳ ᱦᱩᱭᱩᱜ ᱠᱟᱱᱟ, ᱢᱤᱫᱴᱟᱝ ᱫᱚ ᱟᱫᱣᱟ ᱪᱟᱣᱞᱮ ᱨᱮᱱ ᱵᱚᱸᱜᱟ ᱠᱟᱱᱟ, ᱱᱩᱠᱩ ᱫᱚ ᱩᱯᱮᱞ ᱵᱚᱸᱜᱟ ᱠᱟᱱᱟ ᱠᱚ, ᱟᱨ ᱢᱤᱫᱴᱟᱝ ᱫᱚ ᱛᱤᱠᱤ ᱪᱟᱣᱞᱮ ᱨᱮᱱ, ᱡᱟᱦᱟᱸ ᱨᱮ ᱜᱚᱡ ᱠᱟᱛᱮ ᱦᱟᱯᱲᱟᱢ ᱠᱚᱠᱚ ᱵᱚᱸᱜᱟ ᱵᱩᱨᱩ ᱠᱟᱱᱟ, ᱩᱱᱠᱩ ᱠᱟᱱᱟ ᱠᱚ᱾ ᱡᱟᱦᱟᱸᱭ ᱠᱚ ᱛᱤᱠᱤ ᱪᱟᱣᱞᱮ ᱨᱮᱱ ᱵᱚᱸᱜᱟ ᱠᱟᱱᱟ ᱠᱚ, ᱩᱱᱠᱩ ᱫᱚ ᱯᱟᱛᱲᱟ ᱪᱮᱛᱟᱱ ᱨᱮᱠᱚ ᱟᱹᱛᱤᱧᱚᱜᱼᱟ, ᱱᱩᱠᱩ ᱫᱚ ᱠᱩᱴᱟᱹᱢ ᱛᱮᱠᱚ ᱦᱟᱛᱟᱣᱟ᱾ ᱟᱵᱚᱨᱮᱱ ᱡᱟᱦᱟᱸᱭ ᱫᱤᱥᱚᱢ ᱵᱚᱸᱜᱟ ᱠᱟᱱᱟ ᱠᱚ, ᱡᱟᱦᱟᱸᱭ ᱠᱚᱫᱚ ᱟᱫᱣᱟ ᱪᱟᱣᱞᱮ ᱨᱮᱱ ᱠᱟᱱᱟ ᱠᱚ, ᱱᱩᱠᱩ ᱫᱚ ᱵᱚᱥᱢᱚᱛᱟ ᱨᱮᱠᱚ ᱟᱹᱛᱤᱧᱚᱜᱼᱟ ᱮᱵᱚᱝ ᱱᱩᱠᱩ ᱫᱚ ᱢᱟᱜ ᱛᱮᱠᱚ ᱡᱚᱢᱟ᱾ ᱱᱩᱠᱩ ᱢᱟᱜ ᱠᱚ ᱢᱩᱫᱽᱨᱮ ᱢᱤᱫᱴᱟᱝ ᱵᱚᱸᱜᱟ ᱡᱟᱦᱮᱨ ᱮᱨᱟ, ᱡᱟᱦᱟᱸᱭ ᱫᱚ ᱜᱩᱞᱤ ᱯᱟᱹᱴᱷᱤ ᱦᱟᱛᱟᱣᱮᱭᱟ ᱥᱮ ᱦᱮᱲᱟᱜ ᱠᱟᱞᱚᱴ ᱦᱚᱸ, ᱱᱩᱭ ᱫᱚ ᱡᱟᱢᱵᱮ ᱛᱮ ᱦᱟᱛᱟᱣᱮᱭᱟ, ᱢᱟᱱᱮ ᱡᱩᱵᱟᱹᱭ ᱛᱮ ᱦᱟᱛᱟᱣᱮᱭᱟ᱾ ᱟᱫᱚ ᱡᱟᱦᱟᱸᱨᱮ ᱡᱟᱦᱟᱸᱨᱮ ᱟᱵᱚᱣᱟᱜ ᱱᱚᱣᱟ ᱠᱟᱛᱷᱟ ᱦᱚᱲ ᱰᱷᱮᱨ ᱠᱟᱛᱮ ᱠᱚ ᱵᱟᱲᱟᱭ ᱞᱟᱹᱜᱤᱫᱚᱜ ᱠᱟᱱᱟ, ᱡᱟᱦᱟᱸᱨᱮ ᱡᱟᱦᱟᱸᱨᱮ ᱟᱫᱣᱟ ᱪᱟᱣᱞᱮ ᱪᱩᱨᱩᱜᱚᱜᱼᱟ, ᱫᱤᱥᱚᱢ ᱵᱚᱸᱜᱟ ᱠᱚ, ᱟᱫᱣᱟ ᱵᱚᱸᱜᱟ ᱠᱚ, ᱡᱤᱣᱮᱫ ᱵᱚᱸᱜᱟ ᱠᱚ, ᱩᱯᱮᱞ ᱵᱚᱸᱜᱟ ᱠᱚ ᱮᱢ ᱠᱚ ᱦᱩᱭᱩᱜᱼᱟ, ᱚᱸᱰᱮ ᱫᱚ ᱦᱟᱺᱰᱤ ᱵᱟᱝ ᱪᱟᱞᱟᱜᱼᱟ᱾ ᱡᱟᱦᱟᱸᱨᱮ ᱛᱤᱠᱤ ᱪᱟᱣᱞᱮ ᱪᱩᱨᱩᱡᱚᱜᱼᱟ, ᱡᱟᱦᱟᱸᱨᱮ ᱯᱟᱛᱲᱟ ᱪᱮᱛᱟᱱ ᱨᱮ ᱜᱚᱡ ᱜᱩᱨ ᱟᱠᱟᱱ ᱦᱟᱯᱲᱟᱢ ᱠᱚᱠᱚ ᱵᱚᱸᱜᱟ ᱨᱩᱣᱟᱹᱲ ᱟᱠᱟᱱ ᱫᱚ, ᱩᱱᱠᱩ ᱚᱱᱮ ᱚᱸᱰᱮ ᱜᱮ ᱦᱟᱺᱰᱤ ᱪᱚᱰᱚᱨᱚᱜᱼᱟ᱾ ᱛᱟᱦᱚᱞᱮ ᱛᱤᱠᱤ ᱪᱟᱣᱞᱮ ᱨᱮ ᱦᱟᱺᱰᱤ ᱪᱚᱰᱚᱨᱚᱜᱼᱟ, ᱟᱫᱣᱟ ᱪᱟᱣᱞᱮ ᱨᱮ ᱦᱟᱺᱰᱤ ᱵᱟᱭ ᱪᱚᱰᱚᱨᱚᱜᱼᱟ᱾ ᱥᱩᱱᱩᱢ ᱥᱤᱸᱫᱩᱨ ᱫᱚ ᱡᱟᱦᱟᱸᱨᱮ ᱩᱯᱮᱞ ᱵᱚᱸᱜᱟ ᱠᱚ ᱦᱮᱡ ᱟᱠᱟᱱᱟ, ᱡᱟᱦᱟᱸᱨᱮ ᱟᱫᱣᱟ ᱵᱚᱸᱜᱟ ᱠᱟᱱᱟ ᱠᱚ, ᱟᱫᱣᱟ ᱪᱟᱣᱞᱮ ᱨᱮᱱ ᱵᱚᱸᱜᱟ, ᱚᱸᱰᱮ ᱜᱮ ᱥᱩᱱᱩᱢ ᱥᱤᱸᱫᱩᱨ ᱴᱤᱰᱟᱹᱜᱚᱜᱼᱟ᱾ ᱡᱟᱦᱟᱸᱨᱮ ᱛᱤᱠᱤ ᱪᱟᱣᱞᱮ ᱨᱮ ᱦᱟᱯᱲᱟᱢ ᱠᱚ ᱮᱢᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱮᱠᱢᱟᱛᱨᱚ ᱢᱟᱨᱟᱝ ᱵᱩᱨᱩ ᱠᱟᱱᱟᱭ, ᱱᱩᱭ ᱫᱚ ᱵᱟᱨ ᱡᱟᱭᱜᱟ ᱨᱮᱜᱮ ᱟᱛᱟᱝᱟᱭ᱾ ᱟᱵᱚ ᱦᱟᱯᱲᱟᱢ ᱠᱚ ᱡᱚᱠᱷᱚᱱ ᱵᱷᱟᱸᱰᱟᱱ ᱥᱚᱢᱚᱭ ᱦᱟᱯᱲᱟᱢ ᱠᱚ ᱟᱹᱭᱩᱨ ᱥᱩᱛᱩᱜ ᱠᱟᱛᱮᱫ ᱥᱮ ᱯᱩᱨᱩᱫᱷᱩᱞ ᱠᱚ ᱥᱟᱶᱛᱮ ᱟᱵᱚ ᱜᱚᱡ ᱜᱩᱨ ᱟᱠᱟᱱ ᱦᱚᱲ ᱛᱟᱞᱟ ᱚᱲᱟᱜ ᱟᱥᱚᱱ ᱛᱮ ᱵᱚᱞᱚᱭᱟ, ᱵᱟᱭᱮᱭᱟ, ᱩᱱ ᱥᱚᱢᱚᱭ ᱛᱤᱠᱤ ᱪᱟᱣᱞᱮ ᱨᱮ ᱢᱟᱨᱟᱝ ᱵᱩᱨᱩ ᱚᱱᱟ ᱤᱭᱟᱹᱭ ᱦᱟᱛᱟᱣᱟ, ᱦᱟᱺᱰᱤ ᱦᱟᱛᱟᱣᱟ, ᱠᱩᱴᱟᱹᱢ ᱛᱮ ᱫᱟᱲᱮᱭ ᱦᱟᱛᱟᱣᱮᱭᱟ᱾ ᱢᱮᱱᱠᱷᱟᱱ ᱡᱚᱠᱷᱚᱱ ᱜᱮ ᱟᱫᱣᱟ ᱪᱟᱣᱞᱮ ᱨᱮ ᱢᱟᱨᱟᱝ ᱵᱩᱨᱩ ᱡᱟᱦᱮᱨ ᱛᱷᱟᱱ ᱨᱮ ᱵᱚᱸᱜᱟ ᱵᱩᱨᱩᱭ ᱟᱛᱟᱝᱟ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ ᱨᱮ ᱵᱚᱸᱜᱟ ᱵᱩᱨᱩᱭ ᱟᱛᱟᱝᱟ, ᱩᱱᱫᱚ ᱦᱟᱺᱰᱤ ᱵᱟᱭ ᱦᱟᱛᱟᱣᱟ᱾ ᱩᱱᱫᱚ ᱢᱟᱱᱮ ᱥᱩᱱᱩᱢ ᱥᱤᱸᱫᱩᱨ ᱦᱟᱛᱟᱣᱟ, ᱵᱚᱞᱮ ᱟᱫᱣᱟ ᱦᱩᱭᱩᱜᱼᱟ᱾ ᱟᱫᱚ ᱱᱚᱜᱼᱚ ᱱᱚᱣᱟ ᱟᱵᱚᱣᱟᱜ ᱡᱟᱦᱟᱸ ᱥᱤᱥᱴᱮᱢ ᱢᱮᱱᱟᱜ ᱛᱟᱵᱚᱱ, ᱦᱚᱲ ᱫᱚ ᱱᱚᱣᱟ ᱵᱷᱟᱸᱰᱟᱱᱚᱜ ᱠᱟᱛᱷᱟ ᱫᱚᱠᱚ ᱦᱟᱞᱠᱟ ᱛᱮ ᱦᱟᱛᱟᱣ ᱠᱟᱫᱟ, ᱵᱷᱟᱸᱰᱟᱱ ᱛᱟᱞᱟᱛᱮ ᱟᱵᱚᱣᱟᱜ ᱩᱢᱩᱞ ᱵᱷᱤᱛᱟᱹᱨ ᱛᱮ ᱵᱟᱭᱚᱜᱼᱟ᱾ ᱟᱨ ᱡᱟᱦᱟᱸᱭ ᱫᱤᱠᱩ, ᱦᱤᱱᱫᱩ ᱫᱤᱠᱩ ᱥᱚᱸᱜᱮ ᱠᱚ ᱮᱢᱱᱤ ᱦᱚᱲ ᱠᱚ ᱢᱟᱠᱚ ᱦᱤᱱᱫᱩ ᱟᱠᱟᱫ ᱠᱚᱜᱮ ᱠᱚ, ᱚᱱᱟ ᱵᱷᱤᱛᱟᱹᱨ ᱛᱮ ᱟᱵᱚ ᱩᱱᱠᱩᱣᱟᱜ ᱩᱢᱩᱞ ᱫᱚ ᱵᱟᱦᱨᱮ ᱛᱮ ᱪᱟᱞᱟᱜᱼᱟ᱾ ᱱᱚᱜᱼᱚ ᱱᱚᱣᱟ ᱵᱮᱥᱤᱠ ᱰᱤᱯᱷᱟᱨᱮᱱᱥ ᱡᱟᱦᱟᱸ ᱢᱮᱱᱟᱜ ᱫᱚ, ᱟᱵᱚ ᱦᱚᱲᱮ ᱡᱟᱱᱟᱢ ᱞᱮᱱᱠᱷᱟᱱ ᱟᱵᱚᱣᱟᱜ ᱫᱚ ᱱᱤᱢ ᱫᱟᱜ ᱢᱟᱹᱲᱤ ᱦᱩᱭᱩᱜᱼᱟ᱾ ᱢᱤᱫᱴᱟᱝ ᱦᱤᱱᱫᱩ ᱫᱤᱠᱩ ᱦᱚᱲᱮ ᱜᱚᱡ ᱞᱮᱱᱠᱷᱟᱱ ᱩᱱᱤᱭᱟᱜ ᱫᱚ ᱱᱤᱢ ᱥᱟᱠᱟᱢ ᱟᱫᱽᱣᱟ ᱪᱟᱣᱞᱮ ᱛᱚᱜᱚᱡ ᱠᱟᱛᱮ ᱚᱲᱟᱜ ᱠᱚ ᱵᱚᱞᱚᱱᱟ᱾ ᱛᱟᱦᱚᱞᱮ ᱟᱵᱚᱣᱟᱜ ᱡᱟᱱᱟᱢ ᱨᱮ ᱱᱤᱢ, ᱩᱱᱠᱩᱣᱟᱜ ᱜᱩᱡᱩᱜ ᱨᱮ ᱱᱤᱢ᱾ ᱟᱵᱚᱣᱟᱜ ᱩᱢᱩᱞ ᱵᱷᱤᱛᱟᱹᱨ ᱛᱮ ᱵᱚᱞᱚᱱᱟ, ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱠᱚ ᱥᱟᱶ ᱢᱤᱞᱮ ᱜᱚᱴᱮ ᱛᱟᱦᱮᱱᱟ᱾ ᱟᱨ ᱩᱱᱠᱩ ᱥᱮ ᱦᱤᱱᱫᱩ ᱫᱤᱠᱩᱣᱟᱜ ᱡᱟᱦᱟᱸ ᱵᱚᱱ ᱟᱵᱚ ᱦᱤᱱᱫᱩᱜ ᱠᱟᱱ ᱫᱚᱵᱚᱱ, ᱩᱱᱠᱩ ᱥᱚᱸᱜᱮ ᱵᱚᱱ ᱥᱚᱞᱚᱜᱚᱛᱚᱜ ᱠᱟᱱ ᱫᱚ, ᱥᱮ ᱟᱵᱚ ᱚᱱᱛᱮ ᱠᱚ ᱤᱫᱤ ᱢᱮᱥᱟᱭᱮᱫ ᱵᱚᱱ ᱫᱚ, ᱚᱱᱟᱨᱮ ᱟᱵᱚ ᱫᱚ ᱩᱱᱠᱩ ᱫᱚ ᱵᱟᱦᱨᱮ ᱛᱮ ᱪᱟᱞᱟᱜᱼᱟ᱾ ᱱᱤᱭᱟᱹ ᱵᱮᱜᱚᱨ ᱟᱨᱦᱚᱸ ᱦᱚᱲ ᱦᱚᱯᱚᱱ ᱠᱚ ᱫᱷᱚᱨᱚᱢ ᱨᱮ ᱦᱤᱱᱫᱩᱠᱚᱨᱚᱱ ᱨᱮᱱᱟᱜ ᱢᱤᱫᱴᱟᱝ ᱠᱟᱹᱢᱤ ᱦᱚᱨᱟ ᱥᱚᱢᱟᱱ ᱮᱦᱚᱵ ᱟᱠᱟᱱᱟ᱾ ᱡᱚᱠᱷᱚᱱ ᱜᱮ ᱥᱟᱱᱛᱟᱲ ᱯᱟᱲᱟ ᱨᱮ ᱦᱚᱲᱟᱜ ᱡᱟᱦᱟᱸᱭ ᱵᱟᱯᱞᱟ ᱦᱩᱭᱱᱟ, ᱦᱚᱲ ᱦᱚᱯᱚᱱᱟᱜ ᱥᱟᱹᱨᱤ ᱫᱷᱚᱨᱚᱢ ᱟᱹᱨᱤᱛᱮ ᱵᱟᱯᱞᱟ ᱦᱩᱭᱱᱟ, ᱠᱤᱱᱛᱩ ᱢᱤᱫ ᱥᱮᱨᱢᱟ ᱢᱚᱫᱽᱫᱷᱮ ᱨᱮ ᱠᱟᱨᱛᱤᱠ ᱯᱩᱡᱟᱹ ᱥᱮ ᱱᱩᱭ ᱥᱚᱨᱦᱟᱭ ᱪᱟᱸᱫᱳ ᱨᱮᱱᱟᱜ ᱟᱢᱟᱵᱟᱹᱥᱭᱟᱹ, ᱥᱚᱝᱠᱨᱟᱱᱛᱤ ᱢᱮᱱᱟᱜ ᱫᱚ, ᱠᱟᱨᱛᱤᱠ ᱵᱚᱸᱜᱟ ᱠᱚ ᱵᱚᱸᱜᱟ ᱜᱤᱰᱤ ᱠᱟᱛᱮ ᱱᱩᱠᱩ ᱠᱚ ᱠᱟᱨᱛᱤᱠ ᱠᱚ ᱵᱚᱸᱜᱟ ᱦᱚᱪᱚᱭᱮᱫ ᱠᱚᱣᱟ, ᱢᱩᱨᱛᱤ ᱯᱩᱡᱟᱹ ᱠᱚ ᱪᱚᱞ ᱮᱫᱟ᱾ ᱱᱩᱠᱩ ᱨᱮᱱ ᱡᱟᱦᱟᱸᱭ ᱦᱩᱫᱩᱲ ᱫᱩᱨᱜᱟᱹ ᱧᱩᱛᱩᱢ ᱛᱮ ᱡᱟᱦᱟᱸ ᱟᱵᱚ ᱫᱟᱸᱥᱟᱭ ᱨᱮᱱᱟᱜ ᱱᱩᱱ ᱢᱟᱨᱟᱝ ᱛᱚᱛᱛᱷᱚ, ᱟᱵᱚ ᱱᱩᱱ ᱢᱟᱨᱟᱝ ᱡᱤᱭᱚᱱ ᱨᱮᱱᱟᱜ ᱡᱤᱣᱤ ᱨᱮᱱᱟᱜ ᱟᱨᱟᱫᱷᱚᱱ, ᱴᱷᱟᱹᱠᱩᱨ ᱴᱷᱮᱱ ᱟᱯᱱᱟᱨ ᱥᱩᱯᱨᱩᱫᱚᱜ ᱞᱟᱹᱜᱤᱫ ᱟᱵᱚᱣᱟᱜ ᱡᱤᱭᱚᱱ ᱟᱨ ᱡᱤᱣᱤ ᱟᱨᱟᱫᱷᱚᱱ, ᱱᱚᱣᱟ ᱵᱟᱝ ᱠᱟᱛᱮ ᱱᱩᱠᱩ ᱫᱚ ᱦᱟᱹᱱᱤ ᱢᱚᱦᱤᱥᱟᱥᱩᱨ ᱠᱚ ᱟᱹᱜᱩ ᱟᱠᱟᱫᱮᱭᱟ, ᱦᱩᱫᱩᱲ ᱫᱩᱨᱜᱟᱹ ᱥᱮ ᱪᱤᱞᱤ ᱠᱚ ᱟᱠᱚ ᱠᱚ ᱧᱟᱢ ᱠᱟᱫᱮ ᱛᱮ ᱩᱱᱤ ᱠᱚ ᱵᱚᱸᱜᱟᱭ ᱠᱟᱱᱟ ᱠᱚ, ᱚᱱᱟ ᱢᱩᱨᱛᱤ ᱯᱩᱡᱟᱹ ᱠᱚ ᱪᱚᱞ ᱫᱟᱠᱚ᱾ ᱟᱵᱚᱨᱮᱱ ᱦᱚᱸ ᱠᱤᱪᱷᱩ ᱢᱩᱞ ᱱᱤᱵᱟᱥᱤ ᱦᱚᱲ ᱡᱟᱦᱟᱸᱭ ᱫᱚ ᱦᱤᱱᱫᱩ ᱠᱟᱱᱟ ᱠᱚ, ᱚᱸᱰᱮ ᱱᱚᱣᱟ ᱟᱠᱚᱣᱟᱜ ᱠᱟᱛᱷᱟ ᱥᱟᱢᱵᱟᱣ ᱠᱟᱛᱮᱫ ᱟᱵᱚ ᱠᱚ ᱩᱱᱠᱩ ᱦᱤᱱᱫᱩ ᱠᱚᱨᱚᱱ ᱨᱮᱱᱟᱜ ᱢᱤᱫᱴᱟᱝ ᱠᱟᱹᱢᱤ ᱦᱚᱨᱟ ᱥᱟᱵ ᱟᱠᱟᱱᱟ᱾ ᱱᱚᱣᱟ ᱠᱟᱛᱷᱟ ᱱᱚᱣᱟ ᱢᱮᱫᱜᱟᱹᱪᱷᱤ ᱨᱮᱱᱟᱜ ᱥᱟᱹᱨᱤ ᱫᱷᱚᱨᱚᱢ ᱵᱟᱹᱭᱥᱤ ᱨᱮᱱᱟᱜ ᱨᱮ ᱱᱚᱣᱟ ᱠᱟᱛᱷᱟ ᱵᱟᱨ ᱵᱟᱨ ᱵᱮᱥᱤ ᱛᱟᱨᱠᱚ ᱟᱠᱟᱱᱟ ᱟᱨ ᱦᱚᱲ ᱱᱚᱣᱟ ᱞᱟᱹᱜᱤᱫ ᱠᱚ ᱵᱟᱲᱟᱭ ᱞᱟᱹᱜᱤᱫᱚᱜ ᱠᱟᱱᱟ᱾ ᱦᱮᱸ, ᱟᱵᱚ ᱦᱚᱲ ᱦᱚᱯᱚᱱ ᱫᱚ ᱥᱟᱹᱨᱤ ᱫᱷᱚᱨᱚᱢ ᱨᱮᱱ ᱠᱟᱱᱟ ᱵᱚᱱ᱾ ᱟᱵᱚ ᱫᱚ ᱥᱟᱨᱱᱟ ᱫᱷᱚᱨᱚᱢ ᱨᱮᱱ ᱫᱚ ᱵᱟᱝ ᱠᱟᱱᱟ ᱵᱚᱱ᱾ ᱡᱚᱠᱷᱚᱱ ᱜᱮ ᱥᱟᱨᱱᱟ ᱫᱷᱚᱨᱚᱢ ᱞᱟᱹᱭᱟᱹᱜᱚᱜᱼᱟ, ᱛᱟᱦᱚᱞᱮ ᱢᱩᱰᱟᱹ, ᱞᱟᱲᱠᱟ, ᱦᱳ, ᱩᱱᱠᱩᱣᱟᱜ ᱫᱷᱚᱨᱚᱢ ᱠᱟᱱᱟ, ᱩᱱᱠᱩ ᱠᱚ ᱦᱤᱡᱩᱜᱼᱟ᱾ ᱠᱟᱛᱷᱟ ᱦᱩᱭᱩᱜ ᱠᱟᱱᱟ, ᱟᱵᱚ ᱡᱟᱦᱮᱨ ᱵᱚᱸᱜᱟ ᱥᱟᱱᱛᱟᱲ ᱠᱚ ᱡᱚᱠᱷᱚᱱ ᱜᱮ ᱡᱟᱦᱮᱨ ᱛᱷᱟᱱ ᱞᱟᱹᱭᱟᱹᱜᱚᱜᱼᱟ, ᱩᱱ ᱫᱚ ᱥᱟᱹᱨᱤ ᱫᱷᱚᱨᱚᱢ ᱦᱤᱡᱩᱜᱼᱟ᱾ ᱡᱚᱠᱷᱚᱱ ᱜᱮ ᱥᱟᱨᱱᱟ ᱫᱷᱚᱨᱚᱢ ᱞᱟᱹᱭᱚᱜᱼᱟ, ᱩᱱ ᱫᱚ ᱡᱟᱦᱮᱨ ᱛᱷᱟᱱ ᱵᱟᱝ ᱦᱤᱡᱩᱜᱼᱟ, ᱩᱱ ᱫᱚ ᱥᱟᱨᱱᱟ ᱛᱷᱟᱱ ᱦᱤᱡᱩᱜᱼᱟ᱾ ᱥᱟᱨᱱᱟ ᱛᱷᱟᱱ ᱨᱮᱱ ᱡᱟᱦᱟᱸᱭ ᱵᱚᱸᱜᱟ ᱠᱟᱱᱟᱭ, ᱱᱩᱭ ᱫᱚ ᱥᱟᱨᱱᱟ ᱢᱟᱹᱭᱟᱹ ᱠᱟᱱᱟᱭ᱾ ᱟᱵᱚᱨᱮᱱ ᱡᱚᱠᱷᱚᱱ ᱜᱮ ᱡᱟᱦᱮᱨ ᱛᱷᱟᱱ ᱨᱮᱱ ᱵᱚᱸᱜᱟ ᱦᱩᱭᱩᱜᱼᱟ, ᱥᱟᱹᱨᱤ ᱫᱷᱚᱨᱚᱢ ᱞᱟᱹᱭᱚᱜᱼᱟ, ᱚᱸᱰᱮ ᱫᱚ ᱟᱵᱚᱨᱮᱱ ᱵᱚᱸᱜᱟ ᱫᱚ ᱡᱟᱦᱮᱨ ᱮᱨᱟ ᱠᱟᱱᱟᱭ᱾ ᱟᱵᱚ ᱡᱚᱠᱷᱚᱱ ᱜᱮ ᱢᱟᱨᱟᱝ ᱵᱩᱨᱩᱭ ᱧᱩᱢᱩᱜᱚᱜᱼᱟ, ᱥᱟᱹᱨᱤ ᱫᱷᱚᱨᱚᱢᱚᱜᱼᱟ᱾ ᱡᱚᱠᱷᱚᱱ ᱜᱮ ᱥᱟᱨᱱᱟ ᱫᱷᱚᱨᱚᱢ ᱞᱟᱹᱭᱟ, ᱩᱱ ᱫᱚ ᱫᱷᱚᱨᱢᱮᱥᱮ ᱧᱩᱢᱩᱜᱼᱟ, ᱢᱟᱨᱟᱝ ᱵᱩᱨᱩ ᱵᱟᱭ ᱧᱩᱢᱩᱜᱼᱟ᱾ ᱦᱮᱸ, ᱱᱚᱣᱟ ᱫᱚ ᱟᱵᱚ ᱢᱤᱫᱴᱟᱝ ᱦᱚᱲ ᱡᱟᱹᱛᱤ, ᱥᱟᱱᱛᱟᱲ ᱡᱟᱹᱛᱤ ᱟᱫ ᱨᱮᱱᱟᱜ ᱢᱤᱫᱴᱟᱝ ᱯᱚᱨᱤᱠᱚᱞᱯᱚᱱᱟ ᱪᱟᱞᱟᱜ ᱠᱟᱱᱟ᱾ ᱟᱵᱚ ᱦᱚᱲ ᱦᱚᱯᱚᱱ ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱠᱟᱛᱷᱟ ᱵᱟᱝ ᱟᱹᱲᱛᱤᱜ ᱠᱟᱱ ᱠᱷᱟᱹᱛᱤᱨ ᱛᱮ, ᱟᱵᱚ ᱦᱚᱲ ᱱᱚᱣᱟ ᱵᱤᱱᱛᱤ ᱠᱷᱚᱱ ᱠᱚ ᱦᱟᱹᱴᱤᱧᱮᱱ ᱠᱷᱟᱹᱛᱤᱨ ᱛᱮ, ᱟᱵᱚᱣᱟᱜ ᱠᱟᱨᱟᱢ ᱵᱤᱱᱛᱤ ᱨᱮᱱᱟᱜ ᱚᱲᱮ ᱚᱲᱯᱟᱛ ᱵᱟᱝ ᱵᱤᱱᱛᱤᱜ ᱠᱟᱱ ᱠᱷᱟᱹᱛᱤᱨ ᱛᱮ, ᱟᱵᱚ ᱦᱚᱲ ᱫᱚ ᱦᱟᱹᱱᱠᱩ ᱫᱤᱠᱩ ᱯᱩᱥᱤᱭᱟᱜ ᱡᱟᱦᱟᱸ ᱠᱚ ᱧᱟᱢ ᱮᱫᱟ, ᱥᱟᱢᱟᱝ ᱨᱮ ᱚᱱᱟ ᱠᱚ ᱦᱟᱛᱣᱟᱭᱮᱫᱟ᱾ ᱠᱟᱛᱷᱟ ᱦᱩᱭᱩᱜ ᱠᱟᱱᱟ, ᱟᱵᱚᱨᱮᱱ ᱫᱚ ᱢᱩᱨᱛᱤ ᱵᱚᱸᱜᱟ ᱫᱚ ᱪᱤᱞᱤ ᱦᱚᱸᱠᱚ ᱵᱟᱝ ᱠᱟᱱᱟ᱾ ᱱᱩᱠᱩ ᱨᱮᱱ ᱡᱟᱦᱟᱸᱭ ᱠᱟᱹᱞᱤ, ᱱᱩᱠᱩ ᱨᱮᱱ ᱡᱟᱦᱟᱸᱭ ᱫᱩᱨᱜᱟ, ᱱᱩᱠᱩ ᱨᱮᱱ ᱡᱟᱦᱟᱸᱭ ᱥᱚᱨᱚᱥᱚᱛᱤ, ᱱᱩᱠᱩ ᱨᱮᱱ ᱡᱟᱦᱟᱸᱭ ᱠᱟᱨᱛᱤᱠ ᱥᱮ ᱱᱩᱭ ᱥᱮ ᱢᱚᱱᱥᱟ, ᱡᱟᱦᱟᱸᱭ ᱵᱚᱸᱜᱟ ᱠᱚᱠᱚ ᱞᱟᱹᱭᱮᱫ ᱫᱚ, ᱱᱩᱠᱩ ᱵᱚᱸᱜᱟ ᱫᱚ ᱩᱱᱠᱩ ᱫᱤᱠᱩ ᱨᱮᱱ ᱠᱟᱱᱟ ᱠᱚ, ᱦᱤᱱᱫᱩ ᱫᱷᱚᱨᱚᱢ ᱨᱮᱱ ᱠᱟᱱᱟ ᱠᱚ᱾ ᱮᱵᱚᱝ ᱱᱩᱠᱩ ᱫᱚ ᱦᱚᱞᱟ ᱢᱟᱫᱷᱮᱨ ᱠᱚ ᱥᱤᱨᱡᱚᱱ ᱟᱠᱟᱱᱟ, ᱦᱤᱱᱫᱩ ᱫᱷᱚᱨᱚᱢ ᱦᱚᱞᱟ ᱢᱟᱫᱷᱮᱨ ᱥᱤᱨᱡᱚᱱ ᱟᱠᱟᱱᱟ, ᱩᱱᱠᱩ ᱠᱚ ᱥᱤᱨᱡᱚᱱ ᱟᱠᱟᱱᱟ ᱦᱚᱞᱟ ᱢᱟᱫᱷᱮᱨ ᱜᱮ᱾ ᱟᱵᱚ ᱦᱚᱲ ᱦᱚᱯᱚᱱ ᱫᱚ ᱱᱤᱨᱟᱠᱟᱨ ᱫᱷᱟᱹᱨᱛᱤ ᱨᱮᱱ ᱯᱩᱡᱟᱹᱨᱤ ᱠᱟᱱᱟ ᱵᱚᱱ᱾ ᱟᱵᱚᱣᱟᱜ ᱡᱚᱢᱥᱤᱢ ᱵᱤᱱᱛᱤ ᱨᱮ ᱛᱤᱱᱟᱹᱜ ᱛᱤᱱᱟᱹᱜ ᱵᱚᱸᱜᱟ ᱢᱮᱱᱟᱜ ᱠᱚᱫᱚ, ᱩᱱᱠᱩ ᱵᱚᱸᱜᱟ ᱜᱮ ᱟᱵᱚᱨᱮᱱ ᱫᱚ ᱵᱚᱸᱜᱟ ᱵᱩᱨᱩ ᱠᱟᱱᱟ ᱠᱚ᱾ ᱟᱵᱚᱣᱟᱜ ᱱᱚᱣᱟ ᱨᱮᱱᱟᱜ ᱥᱤᱥᱤᱨᱡᱚᱱ ᱨᱟᱹᱲ ᱛᱮᱦᱮᱧ ᱠᱷᱚᱱᱟᱜ ᱥᱳ ᱯᱷᱟᱨ ᱨᱮᱠᱚᱨᱰ ᱢᱮᱱᱟᱜ ᱫᱚ, ᱛᱮᱦᱮᱧ ᱠᱷᱚᱱᱟᱜ 60,000 ᱵᱚᱪᱷᱚᱨ ᱞᱟᱦᱟ ᱠᱷᱚᱱᱟᱜ ᱱᱚᱣᱟ ᱵᱚᱦᱚᱲ ᱵᱚᱦᱚᱲ ᱡᱤᱭᱟᱹᱲ ᱡᱷᱟᱨᱱᱟ ᱞᱤᱸᱡᱤ ᱟᱠᱟ ᱜᱮ ᱢᱮᱱᱟᱜᱼᱟ᱾ ᱟᱵᱚᱣᱟᱜ ᱡᱚᱢᱥᱤᱢ ᱵᱤᱱᱛᱤ ᱨᱮ ᱟᱵᱚ ᱢᱟᱨᱟᱝ ᱵᱩᱨᱩ ᱢᱮᱱᱟᱭᱟ, ᱡᱟᱦᱮᱨ ᱮᱨᱟ ᱢᱮᱱᱟᱭᱟ, ᱫᱷᱚᱨᱚᱢ ᱢᱮᱱᱟᱭᱟ, ᱢᱚᱬᱮ ᱠᱚ ᱛᱩᱨᱩᱭ ᱠᱚ ᱢᱮᱱᱟᱜ ᱠᱚᱣᱟ, ᱟᱵᱚᱨᱮ ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ ᱢᱮᱱᱟᱜ ᱠᱚᱣᱟ᱾ ᱱᱚᱣᱟ ᱨᱮ ᱟᱵᱚ ᱴᱷᱟᱹᱠᱩᱨ ᱵᱚᱱ ᱧᱟᱢᱟ, ᱴᱷᱟᱹᱠᱩᱨ ᱫᱚ ᱥᱤᱥᱤᱨᱡᱟᱹᱣᱤᱡ ᱠᱟᱱᱟᱭ᱾ ᱢᱮᱱᱠᱷᱟᱱ ᱩᱱᱠᱩ ᱡᱟᱦᱟᱸᱭ ᱵᱚᱸᱜᱟ, ᱩᱱᱠᱩ ᱫᱚ ᱦᱚᱲ ᱨᱮᱱ ᱠᱟᱱᱟ ᱠᱚ, ᱩᱱᱠᱩ ᱢᱚᱛᱚ ᱠᱚ ᱵᱚᱸᱜᱟᱭᱮᱫᱟ᱾ ᱤᱧ ᱱᱮᱦᱚᱨᱤᱧ ᱫᱚᱦᱚᱭᱟ, ᱵᱟᱨᱛᱟᱧ ᱮᱢᱟ, ᱟᱵᱚ ᱦᱚᱲ ᱦᱚᱯᱚᱱ ᱫᱚ, ᱟᱵᱚ ᱥᱟᱱᱛᱟᱲ ᱡᱟᱹᱛᱤ ᱫᱚ ᱡᱟᱦᱟᱸ ᱤᱱᱰᱤᱡᱤᱱᱟᱥ ᱯᱤᱯᱤᱞ ᱠᱟᱱᱟ ᱵᱚᱱ, ᱡᱚᱛᱚ ᱠᱷᱚᱱ ᱢᱟᱨᱮ ᱡᱟᱹᱛᱤ ᱠᱟᱱᱟ ᱵᱚᱱ, ᱤᱛᱤᱦᱟᱥᱮ ᱞᱟᱹᱭᱫᱟ, ᱱᱟᱜᱟᱢᱮ ᱞᱟᱹᱭᱫᱟ, ᱥᱮ ᱟᱵᱚ ᱯᱳᱣᱨᱟᱱᱤᱠ ᱠᱟᱹᱦᱱᱤᱭ ᱞᱟᱹᱭᱫᱟ, ᱚᱱᱟ ᱞᱮᱠᱟᱛᱮ ᱟᱵᱚ ᱦᱚᱲ ᱦᱚᱯᱚᱱ ᱫᱚ ᱟᱵᱚᱣᱟᱜ ᱫᱷᱚᱨᱚᱢ ᱱᱤᱭᱮ ᱜᱮᱵᱚᱱ ᱥᱚᱨᱮᱥ ᱜᱮᱭᱟ, ᱱᱚᱣᱟ ᱨᱮᱵᱚᱱ ᱛᱟᱦᱮᱱᱟ᱾ ᱱᱩᱠᱩᱣᱟᱜ ᱚᱱᱟ ᱩᱪᱟᱹᱲ ᱫᱷᱚᱨᱚᱢ ᱨᱮᱫᱚ ᱟᱵᱚ ᱵᱟᱵᱚᱱ ᱪᱟᱞᱟᱜᱼᱟ᱾ ᱠᱟᱨᱚᱱ ᱱᱚᱣᱟᱛᱮ ᱟᱵᱚ ᱡᱩᱫᱤ ᱦᱤᱱᱫᱩ ᱴᱷᱮᱱ ᱵᱚᱱ ᱥᱩᱯᱨᱩᱫᱚᱜᱼᱟ, ᱛᱟᱦᱚᱞᱮ ᱢᱟᱨᱟᱝ ᱵᱩᱨᱩ ᱴᱷᱮᱱ ᱡᱟᱦᱟᱸᱭ ᱦᱚᱲ, ᱫᱷᱚᱨᱚᱢ ᱴᱷᱮᱱ ᱡᱟᱦᱟᱸᱭ ᱦᱚᱲ ᱪᱷᱟᱹᱴᱭᱟᱹᱨ ᱨᱮ ᱥᱩᱯᱨᱩᱫ ᱟᱠᱟᱱ ᱫᱚᱭ, ᱛᱟᱦᱚᱞᱮ ᱜᱚᱡ ᱜᱩᱨ ᱨᱮ ᱛᱚ ᱩᱱᱤ ᱫᱚ ᱚᱲᱟᱜ ᱨᱮ ᱢᱟᱨᱟᱝ ᱵᱩᱨᱩ ᱦᱟᱹᱱᱤ ᱩᱱᱠᱩ ᱨᱮᱱ ᱡᱟᱦᱟᱸᱭ ᱢᱮᱱᱟᱭ ᱛᱟᱠᱚ ᱫᱚ ᱜᱚᱭᱟᱥᱩᱨ ᱥᱮ ᱱᱟᱨᱟᱭᱚᱱ ᱥᱮ ᱥᱤᱵ ᱥᱮ ᱫᱩᱨᱜᱟᱹ, ᱡᱟ ᱩᱱᱤ ᱡᱮ ᱢᱮᱱᱟᱜ, ᱩᱱᱠᱩ ᱫᱚ ᱵᱟᱠᱚ ᱟᱛᱟᱝ ᱮᱭᱟ᱾ ᱛᱟᱦᱚᱞᱮ ᱱᱩᱭ ᱦᱚᱲ ᱫᱚ ᱚᱠᱟᱛᱮ ᱪᱟᱞᱟᱜᱼᱟ? ᱟᱵᱚ ᱫᱚ ᱦᱚᱯᱚᱱ ᱠᱚ ᱦᱚᱯᱚᱱ ᱠᱤᱢᱤᱱ ᱠᱚ ᱦᱟᱨᱟ ᱟᱠᱟᱫ ᱵᱚᱱᱟ ᱟᱠᱚᱣᱟᱜ ᱩᱢᱩᱞ ᱵᱷᱤᱛᱟᱹᱨ ᱛᱮ ᱵᱟᱭ ᱞᱟᱹᱜᱤᱫ᱾ ᱟᱵᱚ ᱡᱟᱦᱟᱸ ᱦᱟᱺᱰᱤ ᱠᱟᱱ ᱫᱚ, ᱱᱚᱣᱟ ᱫᱚ ᱟᱵᱚᱨᱮᱱ ᱦᱟᱯᱲᱟᱢ ᱵᱚᱸᱜᱟ ᱠᱚᱣᱟᱜ ᱞᱟᱹᱜᱤᱫ ᱠᱟᱱᱟ᱾ ᱱᱚᱣᱟ ᱫᱚ ᱟᱵᱚ ᱦᱚᱲ ᱦᱚᱯᱚᱱ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱥᱟᱹᱜᱟᱹᱭ ᱨᱮᱠᱤᱱ ᱛᱟᱦᱮᱸ ᱠᱟᱱᱟ᱾ ᱱᱩᱠᱤᱱ ᱵᱚᱭᱦᱟ ᱥᱟᱹᱜᱟᱹᱭ ᱨᱮ, ᱱᱚᱣᱟ ᱵᱚᱭᱦᱟ ᱥᱟᱹᱜᱟᱹᱭ ᱦᱤᱲᱤᱧ ᱠᱟᱛᱮᱫ, ᱵᱚᱭᱦᱟ ᱥᱟᱹᱜᱟᱹᱭ ᱚᱪᱚᱜ ᱠᱟᱛᱮᱫ ᱛᱤᱨᱤ ᱡᱩᱨᱤ ᱥᱟᱹᱜᱟᱹᱭ ᱨᱮ ᱵᱟᱹᱠᱤᱱ ᱜᱟᱯᱟᱱ ᱫᱟᱲᱮᱭᱟᱜ ᱠᱟᱱ ᱛᱟᱦᱮᱸᱫ᱾ ᱩᱱ ᱥᱚᱢᱚᱭ ᱟᱵᱚ ᱥᱤᱥᱤᱨᱡᱟᱹᱣᱤᱡ ᱴᱷᱟᱹᱠᱩᱨ ᱡᱤᱭᱟᱹᱣᱟᱜ ᱠᱟᱛᱷᱟ ᱞᱮᱠᱟᱛᱮ ᱟᱵᱚᱨᱮᱱ ᱢᱟᱹᱱᱢᱤ ᱟᱹᱭᱩᱨ ᱥᱩᱛᱩᱜᱤᱡ ᱞᱤᱴᱟᱹ ᱜᱚᱸᱥᱟᱭ ᱥᱮ ᱟᱵᱚ ᱵᱤᱨ ᱠᱷᱚᱱᱟᱜ ᱨᱟᱹᱱᱩ ᱨᱟᱱ ᱟᱹᱜᱩ ᱠᱟᱛᱮᱫ, ᱱᱚᱣᱟ ᱦᱩᱲᱩᱝ ᱠᱟᱛᱮᱫ, ᱞᱟᱹᱦᱩᱫ ᱠᱟᱛᱮᱫ, ᱨᱟᱹᱱᱩ ᱵᱮᱱᱟᱣ ᱠᱟᱛᱮᱫ, ᱚᱱᱟ ᱧᱩ ᱦᱚᱪᱚ ᱠᱟᱛᱮ ᱱᱩᱠᱤᱱ ᱵᱩᱞ ᱠᱟᱛᱮ, ᱵᱚᱭᱦᱟ ᱥᱟᱹᱜᱟᱹᱭ ᱫᱷᱩᱲᱤ ᱠᱟᱛᱮ, ᱵᱚᱭᱦᱟ ᱥᱟᱹᱜᱟᱹᱭ ᱨᱮ ᱯᱷᱟᱣᱩᱞ ᱠᱟᱛᱮ ᱱᱩᱠᱤᱱ ᱛᱤᱨᱤ ᱡᱩᱨᱤ ᱨᱮ ᱜᱟᱯᱟᱱ ᱞᱮᱫ ᱠᱤᱱᱟᱹ᱾ ᱚᱱᱮ ᱚᱱᱟ ᱦᱚᱛᱮᱡ ᱛᱮ ᱟᱵᱚᱣᱟᱜ ᱫᱚ ᱩᱱᱠᱩ ᱦᱟᱯᱲᱟᱢ ᱵᱚᱸᱜᱟ ᱛᱤᱱ ᱛᱤᱱ ᱨᱮᱠᱚ ᱧᱩᱢᱩᱜᱼᱟ, ᱯᱤᱞᱪᱩ ᱦᱟᱲᱟᱢ ᱨᱮᱱ ᱵᱚᱝᱥᱚ ᱠᱟᱱᱟ ᱵᱚᱱ, ᱩᱱ ᱨᱮᱜᱮ ᱟᱵᱚ ᱦᱟᱺᱰᱤ ᱨᱮᱱᱟᱜ ᱪᱚᱞ ᱢᱮᱱᱟᱜᱼᱟ᱾ ᱵᱟᱠᱷᱟᱱ ᱟᱵᱚᱣᱟᱜ ᱱᱚᱣᱟ ᱡᱟᱦᱟᱸ ᱦᱟᱺᱰᱤ ᱠᱷᱟᱱ ᱫᱚ, ᱫᱷᱚᱨᱚᱢ ᱨᱮᱱᱟᱜ ᱦᱟᱺᱰᱤ, ᱱᱚᱣᱟ ᱫᱚ ᱟᱵᱚᱨᱮᱱ ᱩᱯᱮᱞ ᱵᱚᱸᱜᱟ ᱚᱠᱚᱭ ᱦᱚᱸ ᱵᱟᱠᱚ ᱧᱩᱭᱟ᱾ ᱟᱵᱚ ᱠᱟᱨᱟᱢ ᱵᱚᱸᱜᱟ ᱦᱟᱺᱰᱤ ᱵᱟᱭ ᱧᱩᱭᱟ, ᱟᱵᱚ ᱡᱟᱦᱮᱨ ᱮᱨᱟ ᱦᱟᱺᱰᱤ ᱵᱟᱭ ᱧᱩᱭᱟ, ᱟᱵᱚ ᱫᱷᱚᱨᱚᱢ ᱜᱚᱸᱥᱟᱭ ᱥᱮ ᱢᱚᱬᱮ ᱠᱚ ᱛᱩᱨᱩᱭ ᱠᱚ ᱥᱮ ᱟᱵᱚ ᱱᱩᱠᱩ ᱡᱚᱛᱚ ᱩᱯᱮᱞ ᱵᱚᱸᱜᱟ ᱢᱮᱱᱟᱜ ᱠᱚᱫᱚ, ᱟᱵᱜᱮ ᱵᱚᱸᱜᱟ, ᱟᱵᱚ ᱚᱲᱟᱜ ᱨᱮ ᱡᱚᱢᱥᱤᱢ ᱵᱚᱸᱜᱟ, ᱡᱚᱛᱚ ᱠᱷᱚᱱ ᱠᱟᱡᱟᱠ ᱵᱚᱸᱜᱟ, ᱩᱱᱤ ᱦᱟᱺᱰᱤ ᱵᱟᱝ ᱪᱟᱞᱟᱜᱼᱟ᱾ ᱦᱟᱺᱰᱤ ᱠᱟᱛᱷᱟ ᱧᱩᱢ ᱜᱮ ᱵᱟᱭ ᱜᱟᱱᱚᱜᱼᱟ᱾ ᱛᱟᱦᱚᱞᱮ ᱚᱱᱟ ᱦᱟᱺᱰᱤ ᱫᱚ ᱢᱤᱫᱴᱟᱝ ᱟᱵᱚ ᱦᱟᱯᱲᱟᱢ ᱵᱚᱸᱜᱟ ᱠᱚ ᱞᱟᱹᱜᱤᱫ, ᱚᱱᱟ ᱞᱟᱹᱜᱤᱫ ᱠᱟᱱᱟ᱾ ᱟᱨ ᱡᱟᱦᱟᱸ ᱨᱮ ᱡᱟᱦᱟᱸ ᱨᱮ ᱥᱩᱱᱩᱢ ᱥᱤᱸᱫᱩᱨ ᱴᱩᱰᱩᱜᱚᱜᱼᱟ, ᱚᱸᱰᱮ ᱦᱟᱺᱰᱤ ᱵᱟᱝ ᱪᱟᱞᱟᱜᱼᱟ᱾ ᱵᱩᱡᱟᱵᱚᱱ, ᱦᱟᱺᱰᱤ ᱫᱚ ᱵᱟᱵᱚᱱ ᱥᱟᱹᱲᱩ ᱵᱟᱹᱲᱩᱜᱟ᱾ ᱡᱟᱱᱟᱢ, ᱵᱟᱯᱞᱟ, ᱜᱚᱡ ᱜᱩᱨ, ᱯᱮᱸᱰᱮ ᱫᱟᱣ ᱦᱟᱯᱲᱟᱢ ᱠᱚᱠᱚ ᱧᱩᱢᱩᱜ ᱠᱷᱟᱹᱛᱤᱨ ᱛᱮ ᱟᱵᱚ ᱦᱟᱯᱲᱟᱢ ᱚᱱᱟ ᱡᱟᱱᱟᱢ, ᱵᱟᱯᱞᱟ, ᱜᱚᱡ ᱜᱩᱨ ᱨᱮ ᱦᱟᱺᱰᱤ ᱨᱮᱱᱟᱜ ᱪᱚᱰᱚᱨ ᱨᱮᱱᱟᱜ ᱪᱚᱞ ᱢᱮᱱᱟᱜᱼᱟ᱾ ᱱᱚᱝᱠᱟ ᱟᱨᱚ ᱥᱟᱹᱨᱤ ᱫᱷᱚᱨᱚᱢ ᱵᱟᱹᱭᱥᱤ ᱫᱚ ᱟᱹᱛᱩ ᱟᱹᱛᱩ ᱜᱮ ᱦᱩᱭᱩᱜ ᱞᱟᱹᱠ ᱠᱟᱱᱟ, ᱫᱚᱨᱠᱟᱨ ᱠᱟᱱᱟ᱾ ᱱᱚᱜᱼᱚᱭ ᱡᱮ ᱱᱚᱝᱠᱟᱱᱟᱜ ᱠᱟᱛᱷᱟ ᱠᱚ ᱟᱵᱚᱨᱮᱱ ᱟᱭᱳ ᱦᱚᱲ ᱠᱚ ᱟᱸᱡᱚᱢ ᱫᱚᱨᱠᱟᱨᱚᱜ ᱠᱟᱱᱟ᱾ ᱟᱵᱚᱣᱟᱜ ᱴᱳᱴᱟᱞ ᱠᱟᱛᱷᱟ ᱥᱮᱨᱮᱧ ᱫᱩᱨᱟᱹᱝ ᱛᱮ ᱜᱟᱜ ᱢᱮᱱᱟᱜᱼᱟ᱾ ᱟᱵᱚ ᱚᱱᱟ ᱥᱮᱨᱮᱧ ᱟᱛᱮᱫ ᱱᱚᱣᱟ ᱠᱟᱛᱷᱟ ᱟᱨ ᱫᱷᱟᱹᱨᱛᱤ ᱨᱮᱱᱟᱜ ᱛᱤᱱᱟᱹᱜ ᱡᱤᱱᱤᱥ ᱯᱟᱞᱴᱟᱣ ᱟᱠᱟᱱᱟ, ᱚᱪᱚᱜ ᱟᱠᱟᱱᱟ, ᱢᱮᱱᱠᱷᱟᱱ ᱥᱮᱨᱮᱧ ᱵᱟᱝ ᱚᱪᱚᱜ ᱟᱠᱟᱱᱟ᱾ ᱚᱱᱟ ᱥᱮᱨᱮᱧ ᱨᱮᱜᱮ ᱟᱵᱚᱣᱟᱜ ᱡᱮ ᱥᱤᱥᱤᱨᱡᱚᱱ ᱨᱟᱹᱲ ᱨᱮᱱᱟᱜ ᱵᱤᱱᱛᱤ ᱥᱟᱵ ᱢᱮᱱᱟᱜᱼᱟ᱾ ᱚᱱᱟᱛᱮ ᱟᱵᱚ ᱟᱹᱛᱩ ᱟᱹᱛᱩ ᱛᱤᱱᱟᱹᱜ ᱵᱚᱱ ᱠᱚᱨᱟᱣ ᱫᱟᱲᱮᱭᱟᱜᱼᱟ, ᱟᱵᱚ ᱡᱟᱹᱛᱤ ᱩᱱᱟᱹᱜ ᱠᱮᱴᱮᱡᱚᱜᱼᱟ ᱵᱚᱱ᱾ ᱟᱨ ᱡᱟᱹᱛᱤ ᱵᱚᱱ, ᱱᱚᱣᱟ ᱫᱷᱚᱨᱚᱢ ᱪᱟᱵᱟᱭᱮᱱ ᱠᱷᱟᱱ ᱜᱮ ᱡᱟᱹᱛᱤ ᱵᱚᱱ ᱪᱟᱵᱟᱭᱮᱱᱟ᱾ ᱡᱟᱹᱛᱤ ᱵᱚᱱ ᱪᱟᱵᱟᱭᱮᱱ ᱠᱷᱟᱱ ᱜᱮ ᱟᱵᱚ ᱤᱱᱰᱤᱡᱤᱱᱟᱥ ᱯᱤᱯᱤᱞᱟᱜ ᱡᱟᱦᱟᱸ ᱢᱟᱱᱚᱵ ᱥᱚᱢᱯᱚᱫ ᱢᱩᱪᱟᱹᱫ ᱮᱱᱟ᱾ ᱵᱷᱟᱸᱰᱟᱱ ᱱᱤᱭᱮ ᱠᱟᱹᱴᱤᱡ ᱪᱩᱞᱩᱝ ᱢᱤᱫᱴᱮᱱ ᱠᱟᱛᱷᱟ ᱨᱟᱠᱟᱵ ᱮᱱᱟ, ᱠᱷᱟᱡ ᱤᱧ ᱧᱮᱞ ᱫᱤᱧ, ᱱᱚᱰᱮ ᱟᱹᱰᱤ ᱡᱟᱭᱜᱟ ᱨᱮ ᱠᱟᱹᱪᱤ ᱯᱟᱸᱴᱷᱟ ᱢᱮᱨᱚᱢ ᱠᱚ ᱮᱢᱚᱜ ᱠᱟᱱᱟ ᱠᱚ, ᱱᱚᱰᱮ ᱛᱤᱱᱟᱹᱜ ᱡᱩᱠᱛᱤ ᱡᱩᱠᱛᱚ ᱠᱟᱱᱟ? ᱦᱮᱸ, ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱢᱮᱱᱟᱜ, ᱦᱤᱸᱥ ᱢᱮᱱᱟᱜ ᱛᱟᱵᱚᱱ ᱫᱚ, ᱟᱵᱚ ᱫᱚ ᱡᱟᱦᱟᱸ ᱩᱯᱮᱞ ᱵᱚᱸᱜᱟ ᱠᱚ, ᱱᱩᱠᱩ ᱫᱚ ᱵᱚᱫᱟ ᱠᱚ ᱦᱟᱛᱟᱣ ᱠᱚᱣᱟ᱾ ᱡᱟᱦᱟᱸ ᱜᱚᱡ ᱵᱚᱸᱜᱟ ᱠᱟᱱ ᱫᱚ, ᱦᱟᱯᱲᱟᱢ ᱵᱚᱸᱜᱟ ᱠᱟᱱ ᱫᱚᱠᱚ, ᱱᱩᱠᱩ ᱫᱚ ᱡᱚᱛᱚ ᱯᱟᱹᱴᱷᱤ ᱢᱮᱨᱚᱢ ᱠᱚ ᱦᱟᱛᱟᱣ ᱠᱚᱣᱟ᱾ ᱱᱩᱠᱩ ᱯᱟᱹᱴᱷᱤ ᱢᱮᱨᱚᱢ ᱢᱩᱫᱽᱨᱮ ᱜᱩᱞᱤ ᱯᱟᱹᱴᱷᱤ ᱫᱚ ᱵᱟᱭ ᱪᱟᱞᱟᱜᱼᱟ, ᱱᱩᱭ ᱫᱚ ᱡᱟᱦᱮᱨ ᱮᱨᱟ ᱨᱮᱱ ᱠᱟᱱᱟᱭ᱾ ᱛᱟᱦᱚᱞᱮ ᱱᱚᱜᱼᱚᱭ ᱟᱵᱚ ᱩᱯᱮᱞ ᱵᱚᱸᱜᱟ ᱞᱟᱹᱜᱤᱫ ᱫᱚ ᱵᱚᱫᱟ, ᱡᱮ ᱟᱵᱚᱨᱮᱱ ᱠᱚᱲᱟ ᱦᱚᱯᱚᱱᱮ ᱜᱚᱡ ᱞᱮᱱᱠᱷᱟᱱ ᱵᱚᱫᱟ ᱠᱩᱴᱟᱹᱢ ᱦᱩᱭᱩᱜᱼᱟ, ᱥᱮ ᱠᱩᱲᱤ ᱦᱚᱯᱚᱱᱮ ᱜᱚᱡ ᱞᱮᱱᱠᱷᱟᱱ ᱯᱟᱹᱴᱷᱤ ᱠᱩᱴᱟᱹᱢ ᱦᱩᱭᱩᱜᱼᱟ, ᱥᱮ ᱦᱟᱲᱟᱢ ᱦᱚᱲᱮ ᱜᱚᱡ ᱞᱮᱱᱠᱷᱟᱱ ᱦᱟᱲᱟᱢ ᱵᱚᱫᱟ ᱠᱩᱴᱟᱹᱢ ᱦᱩᱭᱩᱜᱼᱟ, ᱥᱮ ᱵᱩᱰᱷᱤ ᱦᱚᱲᱮ ᱜᱚᱡ ᱞᱮᱱᱠᱷᱟᱱ ᱵᱩᱰᱷᱤ ᱮᱸᱜᱟ ᱠᱩᱴᱟᱹᱢ ᱦᱩᱭᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚᱨᱮᱱ ᱡᱟᱦᱟᱸᱭ ᱵᱚᱫᱟ ᱫᱚ ᱵᱟᱠᱚ ᱠᱩᱴᱟᱹᱢ, ᱩᱱᱠᱩ ᱫᱚ ᱢᱟᱜ ᱠᱚ ᱠᱟᱱᱟ ᱠᱚ᱾ ᱟᱵᱚ ᱵᱷᱟᱸᱰᱟᱱ ᱦᱩᱭᱩᱜ, ᱠᱚᱲᱟ ᱦᱚᱯᱚᱱᱮ ᱜᱩᱡᱩᱜ, ᱠᱩᱲᱤ ᱦᱚᱯᱚᱱᱮ ᱜᱩᱡᱩᱜ, ᱟᱵᱚ ᱫᱚ ᱵᱷᱟᱸᱰᱟᱱ ᱨᱮᱫᱚ ᱟᱵᱚ ᱯᱟᱹᱲᱦᱟᱹ ᱛᱟᱨᱮ ᱟᱵᱚ ᱵᱚᱱ ᱚᱲᱟᱜ ᱨᱮᱵᱚᱱ ᱵᱟᱭᱮᱭᱟ, ᱡᱟᱶᱟᱭ ᱵᱚᱱ ᱵᱚᱸᱜᱟ ᱛᱟᱞᱟᱭᱮᱭᱟ, ᱠᱩᱴᱟᱹᱢ ᱡᱟᱶᱟᱭᱮᱭᱟ ᱵᱚᱱ, ᱛᱟᱦᱚᱞᱮ ᱚᱱᱟᱨᱮ ᱟᱵᱚ ᱯᱟᱹᱴᱷᱤ ᱢᱮᱨᱚᱢᱮ ᱞᱟᱜᱟᱜᱼᱟ᱾ ᱟᱵᱚ ᱫᱚ ᱱᱚᱣᱟ ᱫᱚ ᱥᱤᱨᱡᱚᱱ ᱫᱚ ᱦᱚᱲ ᱵᱟᱝ ᱵᱟᱲᱟᱭ ᱠᱟᱛᱮ ᱠᱚ ᱚᱨᱥᱚᱝ ᱠᱚ ᱟᱹᱜᱩᱭᱮᱫᱟ᱾ ᱡᱟᱦᱟᱸᱭ ᱡᱚᱢᱥᱤᱢ ᱵᱤᱱᱛᱤ ᱵᱟᱠᱚ ᱵᱟᱲᱟᱭᱟ, ᱵᱟᱠᱚ ᱯᱷᱚᱞᱳ ᱟᱯ ᱮᱫᱟ, ᱚᱱᱟ ᱨᱮᱱᱟᱜ ᱠᱟᱛᱷᱟ, ᱚᱱᱟ ᱫᱚ ᱟᱵᱚ ᱥᱚᱢᱟᱡᱽ ᱵᱟᱹᱲᱤᱡᱚᱜ ᱠᱟᱱᱟ᱾ ᱱᱚᱣᱟ ᱠᱟᱛᱷᱟ ᱫᱚ ᱱᱚᱣᱟ ᱠᱟᱱᱟ᱾ ᱦᱮᱸ, ᱡᱚᱦᱟᱨ ᱜᱚᱸᱥᱟᱭ ᱢᱟᱨᱟᱝ᱾ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱥᱮ ᱵᱤᱱᱛᱤ ᱵᱟᱠᱷᱮᱲ ᱫᱷᱚᱨᱚᱢ ᱠᱟᱛᱷᱟ ᱵᱟᱲᱟᱭ ᱞᱟᱹᱜᱤᱫ ᱥᱟᱱᱛᱟᱞᱤ ᱴᱩᱰᱮ ᱥᱟᱝ ᱵᱚᱱ ᱛᱟᱦᱮᱱ ᱢᱟ᱾ ᱟᱨ ᱡᱟᱦᱟᱸᱭ ᱱᱟᱭ ᱠᱚ ᱱᱟᱦᱟ ᱠᱚᱵᱚᱱ ᱦᱤᱡᱩᱜ ᱠᱟᱱᱟ, ᱚᱵᱚᱥᱥᱳᱭ ᱱᱤᱭᱟᱹ ᱥᱟᱱᱛᱟᱞᱤ ᱴᱩᱰᱮ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾